ᱟᱪᱪᱷᱟ ᱜᱚᱢᱠᱮ, ᱛᱚ ᱥᱟᱹᱨᱤ ᱫᱷᱚᱨᱚᱢ ᱵᱮᱲᱦᱟᱭ ᱛᱮ ᱡᱟᱦᱟᱸ ᱛᱤᱱᱟᱹᱜ ᱟᱵᱚᱣᱟᱜ ᱯᱚᱨᱚᱵᱽ ᱯᱩᱱᱟᱹᱭ ᱠᱚ ᱢᱮᱱᱟᱜ ᱛᱟᱵᱚᱱᱟ, ᱚᱱᱟ ᱠᱚ ᱢᱩᱫᱽᱨᱮ ᱢᱟᱨᱟᱝ ᱢᱟᱨᱟᱝ ᱯᱚᱨᱚᱵᱽ ᱯᱩᱱᱟᱹᱭ ᱤᱫᱤ ᱠᱟᱛᱮ ᱢᱤᱫ ᱵᱟᱨ ᱠᱟᱛᱷᱟ ᱵᱟᱲᱟᱭ ᱥᱟᱱᱟᱧ ᱠᱟᱱᱟ᱾ ᱛᱚ ᱟᱵᱚᱣᱟᱜ ᱥᱟᱹᱨᱤ ᱫᱷᱚᱨᱚᱢ ᱨᱮᱱᱟᱜ ᱢᱮᱱ ᱢᱮᱱ ᱯᱚᱨᱚᱵᱽ ᱠᱚᱫᱚ ᱪᱮᱫ ᱠᱟᱱ ᱛᱟᱵᱚᱱᱟ? ᱦᱮᱸ, ᱟᱵᱚᱣᱟᱜ ᱡᱚᱛᱚ ᱠᱷᱚᱱᱟᱜ ᱢᱟᱨᱟᱝ ᱯᱚᱨᱚᱵᱽ ᱦᱩᱭᱩᱜ ᱠᱟᱱᱟ ᱵᱟᱦᱟ᱾ ᱵᱟᱦᱟ ᱨᱮᱜᱮ ᱟᱵᱚ ᱥᱤᱥᱤᱨᱡᱚᱱ ᱨᱮᱱᱟᱜ ᱡᱤᱣᱤ ᱵᱚᱱ ᱥᱩᱯᱨᱩᱫ ᱛᱟᱵᱚᱱᱟ᱾ ᱢᱤᱫ ᱥᱮᱨᱢᱟ ᱫᱷᱚᱨᱮ ᱟᱵᱚ ᱢᱤᱫ ᱥᱮᱨᱢᱟ ᱞᱟᱹᱜᱤᱫ ᱱᱚᱣᱟ ᱨᱮᱱᱟᱜ ᱫᱟᱲᱮ ᱵᱚᱱ ᱦᱟᱢᱮᱴ ᱡᱚᱝᱟ᱾ ᱪᱮᱫ ᱢᱮᱱᱟᱜ ᱛᱟᱵᱚᱱᱟ? ᱥᱤᱨᱡᱚᱱ ᱫᱟᱲᱮ, ᱯᱟᱞᱟᱣ ᱫᱟᱲᱮ, ᱱᱟᱥᱟᱣ ᱫᱟᱲᱮ, ᱯᱮᱭᱟ ᱵᱚᱱ ᱥᱩᱯᱨᱩᱫ ᱮᱫᱟ᱾ ᱥᱤᱨᱡᱚᱱ ᱫᱟᱲᱮ ᱨᱩᱯ ᱨᱮ ᱢᱟᱨᱟᱝ ᱵᱩᱨᱩ, ᱯᱩᱸᱰ ᱫᱟᱲᱮ ᱨᱮ ᱟᱛᱟᱝ ᱮᱫᱟ, ᱱᱚᱣᱟ ᱫᱚ ᱥᱤᱨᱡᱚᱱ ᱫᱟᱲᱮ ᱨᱮᱱᱟᱜ ᱟᱫᱷᱟᱨ ᱠᱟᱱᱟ᱾ ᱟᱨᱟᱜ ᱫᱟᱲᱮ ᱨᱩᱯ ᱨᱮ ᱡᱟᱦᱮᱨ ᱮᱨᱟ ᱟᱨ ᱫᱷᱚᱨᱚᱢ ᱠᱤᱱ ᱟᱛᱟᱝ ᱮᱫᱟ, ᱮᱲᱟᱜ ᱠᱟᱞᱚᱴ ᱟᱨ ᱟᱨᱟᱜ ᱥᱟᱺᱰᱤ ᱨᱮ, ᱟᱨ ᱢᱚᱬᱮ ᱠᱚ ᱛᱩᱨᱩᱭ ᱠᱚ ᱟᱨᱟᱜ ᱯᱩᱸᱰ ᱥᱟᱺᱰᱤ ᱨᱮ ᱱᱩᱠᱤᱱ ᱟᱛᱟᱝ ᱠᱟᱛᱮ ᱟᱵᱚᱣᱟᱜ ᱥᱤᱨᱡᱚᱱ ᱫᱟᱲᱮ ᱵᱚᱱ ᱤᱭᱟᱹᱭᱮᱫᱟ, ᱦᱟᱢᱮᱴ ᱡᱚᱝ ᱠᱟᱱᱟ, ᱟᱵᱚ ᱵᱚᱱ ᱟᱛᱟᱝ ᱮᱫᱟ, ᱴᱷᱟᱹᱠᱩᱨ ᱴᱷᱮᱱ ᱵᱚᱱ ᱢᱮᱱ ᱮᱫᱟ᱾ ᱢᱩᱞ ᱠᱟᱛᱷᱟ ᱦᱩᱭᱩᱜ ᱠᱟᱱᱟ, ᱦᱮ ᱴᱷᱟᱹᱠᱩᱨ, ᱤᱧ ᱱᱚᱜᱼᱚᱭ ᱠᱟᱹᱢᱤ ᱠᱤᱫᱟᱹᱧ, ᱠᱤᱥᱱᱤ ᱠᱤᱫᱟᱹᱧ, ᱱᱚᱜᱼᱚᱭ ᱠᱤᱫᱟᱹᱧ, ᱤᱧᱟᱹᱜ ᱥᱤᱨᱡᱚᱱ ᱫᱟᱲᱮ ᱫᱮᱱ ᱵᱚᱨᱠᱮᱛ ᱠᱟᱹᱛᱤᱧ ᱢᱮ᱾ ᱱᱟᱥᱟᱣ ᱫᱟᱲᱮ ᱨᱩᱯ ᱨᱮ ᱟᱵᱚ ᱠᱩᱰᱟᱹᱢ ᱨᱮ, ᱠᱩᱰᱟᱹᱢ ᱱᱟᱭᱠᱮ, ᱢᱟᱱᱮ ᱥᱤᱢᱟᱹ ᱨᱮ, ᱥᱤᱢᱟᱹ ᱥᱟᱹᱲᱮ ᱨᱩᱯ ᱨᱮ ᱦᱮᱸᱫᱮ ᱥᱤᱢ ᱨᱮ ᱟᱵᱚ ᱚᱸᱰᱮ ᱵᱚᱱ ᱢᱩᱪᱟᱹᱫ ᱦᱚᱴᱚ ᱠᱟᱜᱼᱟ᱾ ᱚᱠᱚᱭ ᱵᱚᱸᱜᱟᱭᱟ ᱱᱚᱣᱟ? ᱠᱩᱰᱟᱹᱢ ᱱᱟᱭᱠᱮ ᱵᱚᱸᱜᱟᱭᱟ᱾ ᱱᱟᱭᱠᱮ ᱫᱚ ᱵᱷᱟᱹᱜᱤᱭᱟᱜ ᱵᱚᱸᱜᱟᱭᱟ, ᱠᱩᱰᱟᱹᱢ ᱱᱟᱭᱠᱮ ᱫᱚ ᱠᱩᱰᱟᱹᱢ ᱨᱮ ᱵᱟᱹᱲᱤᱡᱟᱜ ᱵᱚᱸᱜᱟᱭᱟ᱾ ᱪᱮᱫ ᱛᱮᱭ ᱵᱚᱸᱜᱟᱭᱟ? ᱞᱮᱸᱜᱟ ᱛᱤ ᱛᱮ ᱵᱚᱸᱜᱟᱭᱟ᱾ ᱪᱤᱞᱤ ᱫᱟᱲᱮ ᱮᱢᱮᱭᱟ? ᱦᱮᱸᱫᱮ ᱫᱟᱲᱮ᱾ ᱱᱩᱭ ᱦᱮᱸᱫᱮ ᱫᱟᱲᱮ ᱮᱢ ᱠᱟᱛᱮ ᱱᱚᱣᱟ ᱫᱚ ᱱᱟᱥᱟᱣ ᱫᱟᱲᱮ ᱨᱮᱱᱟᱜ ᱚᱨᱥᱚᱝ ᱠᱟᱱᱟ᱾ ᱚᱸᱰᱮ ᱢᱮᱱ ᱫᱟᱵᱚᱱ ᱡᱮ ᱤᱧᱟᱹᱜ ᱛᱟᱞᱟ, ᱟᱞᱮ ᱥᱚᱢᱟᱡᱽ ᱛᱟᱞᱟᱨᱮ, ᱤᱧᱟᱹᱜ ᱡᱤᱣᱤ ᱛᱟᱞᱟᱨᱮ ᱱᱚᱜᱼᱚᱭ ᱡᱟᱦᱟᱸ ᱦᱤᱸᱥᱟᱹ ᱨᱤᱥᱟᱹ ᱵᱟᱹᱲᱤᱡ ᱚᱨᱥᱚᱝ ᱢᱮᱱᱟᱜ ᱫᱚ, ᱱᱚᱛᱮ ᱜᱤᱧ ᱢᱩᱪᱟᱹᱫ ᱠᱟᱫᱟ, ᱟᱞᱚᱢ ᱥᱟᱢᱟᱝ ᱦᱚᱪᱚᱣᱟᱜᱼᱟ᱾ ᱛᱟᱦᱚᱞᱮ ᱚᱸᱰᱮ ᱵᱚᱱ ᱡᱟᱹᱱᱩᱢ ᱨᱟᱢᱯᱟ ᱠᱟᱛᱮ ᱵᱚᱱ ᱛᱚᱯᱟ ᱦᱚᱴᱚ ᱠᱟᱜᱼᱟ, ᱵᱟᱵᱚᱱ ᱟᱹᱜᱩᱭᱟ᱾ ᱛᱟᱦᱚᱞᱮ ᱚᱱᱟ ᱱᱟᱥᱟᱣ ᱫᱟᱲᱮ ᱟᱵᱚ ᱱᱚᱣᱟ ᱨᱮᱱᱟᱜ ᱟᱵᱚ ᱵᱟᱦᱟ ᱠᱟᱹᱢᱤ ᱨᱮ ᱱᱚᱣᱟ ᱵᱚᱱ, ᱚᱱᱟᱛᱮ ᱦᱮᱸᱫᱮ ᱨᱚᱝ ᱨᱮᱱ ᱫᱟᱲᱮ ᱵᱚᱱ ᱮᱢᱮ ᱠᱷᱟᱹᱛᱤᱨ ᱛᱮ ᱟᱵᱚᱣᱟᱜ ᱥᱚᱢᱟᱡᱽ ᱨᱮᱱᱟᱜ ᱥᱟᱹᱜᱩᱱ ᱠᱟᱹᱢᱤ ᱨᱮ ᱦᱮᱸᱫᱮ ᱨᱚᱝ ᱵᱟᱝ ᱪᱟᱞᱟᱜ ᱛᱟᱵᱚᱱᱟ᱾ ᱟᱵᱚ ᱡᱟᱦᱟᱸ ᱵᱷᱟᱡᱟᱱ ᱵᱚᱱ ᱴᱩᱠᱩᱡ ᱵᱚᱱ ᱟᱹᱜᱩᱭᱟ, ᱚᱱᱟ ᱦᱮᱸᱫᱮ ᱞᱟᱜᱟᱣ ᱛᱟᱦᱮᱱ ᱠᱷᱟᱱ ᱵᱟᱵᱚᱱ ᱦᱟᱛᱟᱣᱟ᱾ ᱟᱵᱚ ᱡᱟᱦᱟᱸ ᱦᱮᱸᱫᱮ ᱯᱟᱹᱲ ᱨᱮᱱᱟᱜ ᱜᱮᱸᱫᱟᱜ ᱟᱵᱚ ᱵᱟᱯᱞᱟ ᱵᱤᱦᱟᱹ ᱞᱚᱠᱛᱟ ᱪᱷᱟᱹᱴᱭᱟᱹᱨ ᱨᱮ ᱵᱟᱵᱚᱱ ᱵᱮᱵᱚᱦᱟᱨᱟ, ᱦᱮᱸᱫᱮ ᱨᱚᱝ ᱜᱮ ᱵᱟᱵᱚᱱ ᱞᱟᱜᱟᱣᱟ᱾ ᱛᱟᱦᱚᱞᱮ ᱚᱱᱮ ᱚᱱᱟ ᱞᱮᱠᱟᱛᱮ ᱟᱵᱚ ᱫᱚ ᱚᱱᱟ ᱵᱚᱱ ᱢᱩᱪᱟᱹᱫᱟ᱾ ᱚᱱᱟ ᱡᱷᱚᱛᱚ ᱠᱷᱚᱱᱟᱜ ᱢᱟᱨᱟᱝ ᱠᱟᱱ ᱛᱟᱵᱚᱱᱟ᱾ ᱟᱵᱚᱣᱟᱜ ᱫᱚ ᱛᱤᱱᱟᱹᱜ ᱯᱚᱨᱚᱵᱽ ᱮ ᱢᱮᱱᱟ, ᱡᱚᱛᱚ ᱯᱚᱨᱚᱵᱽ ᱜᱮ ᱢᱟᱨᱟᱝ ᱛᱟᱵᱚᱱᱟ᱾ ᱟᱵᱚ ᱛᱤᱱᱟᱹᱜ ᱢᱟᱱᱮ ᱵᱚᱸᱜᱟ ᱛᱟᱵᱚᱱ, ᱢᱟᱥ ᱜᱮ ᱵᱚᱸᱜᱟ ᱠᱟᱱᱟ, ᱚᱱᱟ ᱫᱚ ᱢᱟᱜᱽ ᱵᱚᱸᱜᱟ, ᱢᱟᱱᱮ ᱢᱟᱜᱽ ᱵᱚᱱ ᱵᱚᱸᱜᱟᱭᱟ᱾ ᱚᱱᱟ ᱫᱚ ᱦᱩᱭᱩᱜ ᱠᱟᱱᱟ ᱯᱷᱟᱹᱜᱩᱱ ᱵᱚᱸᱜᱟ, ᱵᱟᱦᱟ ᱵᱚᱱ ᱵᱚᱸᱜᱟᱭᱟ᱾ ᱚᱱᱟ ᱵᱚᱸᱜᱟ ᱦᱩᱭᱩᱜ ᱠᱟᱱᱟ ᱟᱵᱚ ᱡᱮᱢᱚᱱ ᱢᱟᱜᱽ ᱥᱤᱢ, ᱛᱟᱨᱯᱚᱨᱮ ᱵᱟᱦᱟ, ᱮᱨᱚᱜ ᱥᱤᱢ, ᱟᱥᱟᱲᱤᱭᱟᱹ, ᱦᱟᱹᱨᱭᱟᱹᱲ ᱥᱤᱢ, ᱛᱟᱨᱯᱚᱨᱮ ᱴᱷᱟᱹᱠᱩᱨᱟᱜ ᱡᱟᱦᱟᱸ ᱫᱟᱸᱥᱟᱭ, ᱥᱩᱱᱩᱢ ᱥᱤᱸᱫᱩᱨ ᱟᱫᱮᱨᱟᱵᱚᱱ, ᱟᱵᱚ ᱥᱚᱨᱦᱟᱭ ᱨᱮ ᱜᱚᱴ ᱥᱤᱢ ᱵᱚᱱ ᱵᱚᱸᱜᱟᱭᱟ, ᱤᱨᱚᱜ ᱨᱮ ᱤᱨᱚᱜ ᱥᱤᱢ ᱵᱚᱱ ᱵᱚᱸᱜᱟᱭᱟ, ᱡᱟᱱᱛᱷᱟᱲ ᱵᱚᱱ ᱵᱚᱸᱜᱟᱭᱟ, ᱱᱚᱝᱠᱟ ᱥᱟᱱᱟᱢ ᱜᱮ᱾ ᱚᱱᱟ ᱢᱚᱫᱽᱫᱷᱮ ᱨᱮ ᱵᱟᱦᱟ ᱟᱨ ᱥᱚᱨᱦᱟᱭ ᱜᱮ ᱦᱩᱭᱩᱜ ᱠᱟᱱ ᱛᱟᱵᱚᱱᱟ ᱡᱚᱛᱚ ᱠᱷᱚᱱ ᱠᱟᱡᱟᱠ ᱯᱚᱨᱚᱵᱽ᱾ ᱱᱚᱜᱼᱚ ᱱᱚᱣᱟ᱾ ᱛᱚ ᱡᱟᱭᱦᱳᱠ, ᱟᱸᱡᱚᱢ ᱥᱟᱸᱜᱮᱭᱮᱫᱼᱟ ᱵᱚᱱ ᱥᱟᱱᱟᱢ ᱫᱤᱥᱚᱢ ᱦᱚᱲ ᱠᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱜᱚᱢᱠᱮ, ᱱᱤᱛᱚᱜ ᱥᱤᱪᱩᱭᱮᱥᱚᱱ ᱨᱮ ᱱᱚᱝᱠᱟ ᱢᱤᱫᱴᱮᱱ ᱦᱩᱭ ᱟᱠᱟᱱᱟ ᱯᱚᱨᱤᱥᱛᱷᱤᱛᱤ, ᱡᱟᱦᱟᱸᱛᱮ ᱟᱹᱰᱤ ᱩᱛᱟᱹᱨ ᱜᱟᱛᱮ ᱜᱟᱶᱛᱟ ᱥᱚᱝᱜᱚᱴᱷᱚᱱ ᱱᱚᱣᱟ ᱢᱤᱫᱴᱮᱱ ᱢᱟᱭᱤᱱᱰ ᱨᱮ ᱥᱮᱴ ᱵᱚᱞᱚ ᱟᱠᱟᱱᱟ ᱡᱮ ᱥᱟᱱᱟᱢ ᱵᱷᱟᱨᱚᱛ ᱫᱤᱥᱚᱢ ᱨᱮᱱ ᱡᱟᱦᱟᱸ ᱛᱤᱱᱟᱹᱜ ᱱᱟᱜᱚᱨᱤᱠ ᱠᱚ ᱢᱮᱱᱟᱜ ᱠᱚᱣᱟ, ᱡᱟᱦᱟᱸ ᱞᱮᱠᱟ ᱡᱟᱹᱛ ᱛᱮᱠᱚ ᱦᱟᱹᱴᱤᱧ ᱮᱱᱟ, ᱫᱷᱚᱨᱚᱢ ᱛᱮᱠᱚ ᱦᱟᱹᱴᱤᱧ ᱮᱱᱟ, ᱢᱮᱱᱫᱚ ᱦᱤᱱᱫᱩ, ᱠᱷᱨᱤᱥᱴᱟᱱ, ᱡᱳᱭᱱᱚ, ᱵᱳᱫᱽᱫᱷᱚ, ᱥᱤᱠᱷ ᱟᱨ ᱢᱩᱥᱞᱤᱢ, ᱪᱷᱚᱴᱤ ᱠᱚᱞᱟᱢ ᱠᱳᱰ ᱚᱞᱨᱮᱰᱤ ᱱᱤᱛᱚᱜ ᱮ ᱧᱟᱢ ᱟᱠᱟᱫᱼᱟ᱾ ᱛᱚ ᱢᱮᱱᱠᱷᱟᱱ ᱟᱵᱚ ᱡᱟᱦᱟᱸ ᱞᱮᱠᱟ ᱥᱟᱱᱛᱟᱲ ᱥᱟᱶᱛᱟ ᱨᱮ ᱱᱤᱛ ᱦᱚᱸ ᱦᱟᱸᱜ ᱫᱷᱚᱨᱚᱢ ᱠᱳᱰ ᱦᱟᱸᱜ ᱟᱹᱣᱨᱤ ᱵᱚᱱ ᱧᱟᱢᱟ ᱚᱞ ᱵᱤᱞ ᱛᱟᱞᱟᱛᱮ, ᱟᱫᱚ ᱚᱱᱟ ᱪᱮᱠᱟ ᱦᱚᱸᱜᱼᱚ ᱱᱟ ᱡᱟᱦᱟᱸ ᱟᱵᱚ ᱯᱚᱨᱚᱵᱽ ᱯᱩᱱᱟᱹᱭ ᱨᱮᱱᱟᱜ ᱪᱷᱩᱴᱤ ᱠᱚ ᱟᱹᱰᱤ ᱦᱚᱲ ᱠᱚ ᱫᱟᱹᱵᱤᱭᱮᱫ ᱛᱟᱵᱚᱱᱟ᱾ ᱟᱫᱚ ᱱᱚᱣᱟ ᱪᱷᱩᱴᱤ ᱵᱤᱥᱚᱭ ᱛᱮ ᱜᱚᱵᱷᱚᱨᱢᱮᱱᱴ ᱠᱷᱚᱡ ᱡᱟᱦᱟᱸ ᱵᱚᱱ ᱠᱷᱚᱡᱚᱜ ᱠᱟᱱ ᱡᱮ ᱢᱤᱫ ᱫᱤᱱ ᱛᱮᱵᱚᱱ ᱵᱟᱦᱟᱜ ᱢᱟ, ᱢᱤᱫ ᱫᱤᱱ ᱛᱮᱵᱚᱱ ᱥᱚᱨᱦᱟᱭᱚᱜ ᱢᱟ, ᱱᱚᱣᱟ ᱵᱤᱥᱚᱭ ᱨᱮ ᱪᱮᱫ ᱮᱢ ᱞᱟᱹᱭ ᱛᱟᱵᱚᱱᱟ? ᱦᱮᱸ, ᱟᱵᱚ ᱫᱚ ᱱᱚᱣᱟ ᱥᱚᱨᱠᱟᱨ ᱥᱚᱸᱜᱮ ᱛᱩᱞᱩᱡ ᱠᱟᱛᱮ ᱫᱚ ᱟᱵᱚ ᱥᱟᱱᱛᱟᱲ ᱡᱟᱹᱛᱤ ᱫᱚ ᱵᱟᱹᱱᱩᱜᱼᱟ᱾ ᱮᱠᱮᱱ ᱟᱵᱚᱣᱟᱜ ᱢᱚᱛᱚ ᱞᱟᱹᱜᱤᱫ ᱪᱷᱩᱴᱤ ᱠᱚ ᱮᱢᱟ, ᱚᱱᱟ ᱞᱟᱹᱜᱤᱫ ᱟᱵᱚ ᱫᱚ ᱵᱟᱵᱚᱱ, ᱢᱟᱱᱮ ᱟᱸᱥ ᱠᱟᱛᱮ ᱫᱚ ᱟᱵᱚᱣᱟᱜ ᱩᱞᱤ ᱫᱟᱜ ᱫᱚ ᱵᱟᱝ ᱡᱚᱨᱚᱜ ᱠᱟᱱᱟ᱾ ᱢᱤᱫᱴᱟᱝ ᱠᱟᱨᱟᱢ ᱨᱮ ᱪᱷᱩᱴᱤ ᱠᱚ ᱮᱢ ᱮᱫᱟ ᱵᱷᱟᱫᱚᱨ ᱵᱚᱸᱜᱟ, ᱵᱷᱟᱫᱚᱨ ᱵᱚᱸᱜᱟ ᱟᱵᱚ ᱠᱟᱨᱟᱢ ᱜᱮ ᱵᱟᱹᱱᱩᱜ ᱛᱟᱵᱚᱱᱟ, ᱩᱱᱠᱩ ᱢᱩᱸᱰᱟᱹ ᱥᱚᱸᱜᱮ ᱢᱤᱫ ᱠᱟᱛᱮ ᱪᱷᱩᱴᱤ ᱠᱚ ᱮᱢᱟ ᱵᱚᱱ ᱠᱟᱱᱟ᱾ ᱚᱱᱟ ᱦᱚᱸ ᱠᱟᱨᱟᱢ ᱪᱷᱩᱴᱤ ᱚᱠᱚᱭ ᱞᱟᱹᱜᱤᱫ? ᱮᱠᱮᱱ ᱟᱵᱚ ᱥᱟᱱᱛᱟᱲ ᱞᱟᱹᱜᱤᱫ, ᱟᱹᱫᱤᱵᱟᱹᱥᱤ ᱞᱟᱹᱜᱤᱫ᱾ ᱛᱟᱦᱚᱞᱮ ᱟᱵᱚ ᱚᱱᱟ ᱪᱷᱩᱴᱤ ᱨᱮᱱᱟᱜ ᱪᱮᱫ ᱫᱟᱢ ᱢᱮᱱᱟᱜᱼᱟ? ᱫᱤᱠᱩ ᱛᱚ ᱩᱱᱠᱩ ᱦᱤᱱᱫᱩ, ᱢᱩᱥᱞᱤᱢ, ᱠᱷᱨᱤᱥᱴᱟᱱ ᱱᱩᱠᱩ ᱫᱚ ᱵᱟᱠᱚ ᱮᱢᱟ ᱠᱚ ᱠᱟᱱᱟ᱾ ᱱᱩᱠᱩᱣᱟᱜ ᱤᱫ ᱨᱮ ᱪᱷᱩᱴᱤ ᱡᱚᱛᱚ ᱦᱚᱲ, ᱡᱚᱛᱚ ᱡᱟᱹᱛᱤᱭᱟᱜ ᱪᱷᱩᱴᱤ᱾ ᱛᱟᱦᱚᱞᱮ ᱚᱱᱟ ᱞᱮᱠᱟᱛᱮ ᱟᱵᱚᱣᱟᱜ ᱵᱟᱦᱟ ᱨᱮᱦᱚᱸ ᱮᱢ ᱫᱟᱠᱚ, ᱱᱚᱣᱟ ᱠᱚ ᱪᱮᱫ ᱠᱚ ᱮᱢ ᱮᱫᱟ, ᱚᱱᱟ ᱤᱭᱟᱹ ᱥᱚᱢᱚᱭ ᱫᱚ ᱵᱟᱦᱟ, ᱢᱟᱱᱮ ᱫᱳᱞ ᱫᱚᱥᱟᱨ ᱦᱤᱞᱳᱜ ᱢᱤᱫᱴᱟᱝ ᱨᱮᱥᱴᱨᱤᱠᱴᱮᱰ ᱦᱚᱞᱤᱰᱮ ᱠᱚ ᱮᱢ ᱮᱫᱟ᱾ ᱚᱱᱠᱟ ᱫᱚ ᱟᱵᱚᱣᱟᱜ ᱞᱟᱹᱠᱛᱤ ᱫᱚ ᱵᱟᱝ ᱠᱟᱱᱟ᱾ ᱠᱟᱛᱷᱟ ᱫᱚ ᱦᱩᱭᱩᱜ ᱠᱟᱱᱟ, ᱟᱵᱚ ᱢᱤᱫ ᱥᱚᱸᱜᱮ ᱛᱮ ᱵᱟᱵᱚᱱ ᱵᱟᱦᱟ ᱫᱟᱲᱮᱭᱟᱜᱼᱟ᱾ ᱢᱤᱫ ᱥᱚᱸᱜᱮ ᱛᱮ ᱵᱟᱦᱟ ᱨᱮᱱᱟᱜ ᱥᱤᱥᱤᱨᱡᱚᱱ ᱨᱟᱹᱲ ᱟᱵᱚ ᱥᱮᱫᱟᱭ ᱠᱷᱚᱱᱟᱜ ᱦᱟᱯᱲᱟᱢ ᱠᱚ ᱵᱟᱠᱚ ᱪᱚᱞ ᱟᱹᱜᱩ ᱟᱠᱟᱫᱟ᱾ ᱪᱮᱫᱟᱜ ᱵᱟᱠᱚ ᱪᱚᱞ ᱟᱠᱟᱫᱟ? ᱱᱚᱣᱟ ᱨᱮᱱᱟᱜ ᱠᱟᱨᱚᱱ ᱦᱚᱸ ᱢᱮᱱᱟᱜᱼᱟ᱾ ᱠᱟᱛᱷᱟ ᱦᱩᱭᱩᱜ ᱠᱟᱱᱟ, ᱟᱵᱚᱨᱮᱱ ᱡᱟᱦᱟᱸᱭ ᱯᱷᱟᱹᱜᱩᱱ ᱨᱮ ᱡᱟᱦᱟᱸᱭ ᱪᱟᱸᱫᱳᱭ ᱢᱩᱞᱩᱜᱚᱜ ᱠᱟᱱ ᱫᱚ, ᱱᱩᱭ ᱜᱮ ᱵᱟᱦᱟ ᱠᱟᱱᱟᱭ᱾ ᱱᱩᱭ ᱵᱟᱦᱟ ᱡᱩᱫᱤ ᱢᱩᱞᱩᱜ ᱮᱱ ᱠᱷᱟᱱ ᱜᱮ, ᱢᱟᱜᱽ ᱨᱮᱱ ᱪᱟᱸᱫᱳ ᱚᱢᱟᱵᱟᱹᱥᱭᱟᱹ ᱠᱟᱛᱮ ᱯᱷᱟᱹᱜᱩᱱ ᱨᱮ ᱡᱚᱠᱷᱚᱱ ᱜᱮ ᱯᱨᱚᱛᱤᱯᱚᱫ ᱥᱮ ᱢᱩᱞᱩᱜᱚᱜ ᱠᱟᱱᱟᱭ, ᱫᱤᱛᱤᱭᱟ ᱨᱮ ᱪᱟᱸᱫᱮ ᱨᱟᱠᱟᱵ ᱠᱟᱱᱟᱭ, ᱱᱩᱭ ᱫᱚ ᱵᱟᱦᱟ ᱵᱷᱩᱴᱟᱹᱜ ᱥᱟᱵ ᱮᱱᱟ, ᱢᱟᱱᱮ ᱠᱩᱸᱲᱤᱭᱮᱱᱟ᱾ ᱱᱚᱣᱟ ᱜᱮ ᱵᱟᱦᱟ ᱜᱮ ᱡᱮᱢᱚᱱ ᱠᱩᱸᱲᱤ ᱠᱷᱚᱱ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱲᱚᱜᱼᱟ, ᱪᱟᱸᱫᱳ ᱦᱚᱸ ᱵᱟᱹᱭ ᱵᱟᱹᱭ ᱛᱮ, ᱵᱟᱹᱭ ᱵᱟᱹᱭ ᱛᱮ ᱥᱟᱲ ᱤᱫᱤᱜ ᱠᱟᱱᱟᱭ᱾ ᱜᱷᱚᱪᱚ ᱛᱟᱨᱟ ᱠᱷᱚᱱᱟᱜ ᱱᱩᱭ ᱟᱨᱚ ᱢᱟᱨᱟᱝ ᱤᱫᱤᱜ ᱠᱟᱱᱟᱭ, ᱢᱟᱱᱮ ᱥᱟᱲᱚᱜ ᱠᱟᱱᱟᱭ᱾ ᱠᱩᱱᱟᱹᱢᱤ ᱨᱮ ᱟᱵᱚ, ᱢᱟᱱᱮ ᱯᱷᱟᱹᱜᱩᱱ ᱨᱮᱱᱟᱜ ᱠᱩᱱᱟᱹᱢᱤ ᱛᱮ ᱱᱩᱭ ᱪᱟᱸᱫᱳᱭ ᱥᱟᱲ ᱠᱩᱲᱟᱹᱜ ᱠᱟᱱᱟ᱾ ᱛᱟᱦᱚᱞᱮ ᱚᱱᱟ ᱥᱟᱲ ᱵᱟᱦᱟ ᱜᱮ ᱟᱵᱚᱣᱟᱜ ᱫᱚ ᱥᱟᱹᱜᱩᱱᱟ, ᱡᱚᱛᱚ ᱠᱷᱚᱱᱟᱜ ᱥᱟᱹᱜᱩᱱᱟ ᱚᱱᱟ᱾ ᱮᱱᱦᱚᱸ ᱱᱩᱭ ᱵᱟᱦᱟ ᱫᱚ ᱟᱨᱦᱚᱸ ᱵᱟᱹᱭ ᱵᱟᱹᱭ ᱛᱮ, ᱵᱟᱹᱭ ᱵᱟᱹᱭ ᱛᱮ ᱢᱚᱥᱚᱫ ᱢᱚᱥᱚᱫ ᱛᱮ ᱢᱤᱫ ᱥᱚᱢᱚᱭ ᱧᱩᱨᱩᱜᱼᱟ᱾ ᱟᱢᱵᱟᱵᱟᱹᱥᱭᱟᱹ ᱮᱱ ᱠᱷᱟᱱ ᱪᱟᱸᱫᱚᱭ ᱰᱩᱵᱩᱡ ᱮᱱᱟ, ᱢᱚᱛᱞᱚᱵ ᱵᱟᱦᱟ ᱧᱩᱨ ᱮᱱᱟ᱾ ᱛᱟᱦᱚᱞᱮ ᱧᱩᱨ ᱵᱟᱦᱟ ᱫᱚ ᱵᱟᱵᱚᱱ ᱵᱟᱦᱟᱭᱟ᱾ ᱟᱵᱚ ᱫᱚ ᱫᱟᱨᱮ ᱨᱮ ᱛᱤᱱ ᱫᱤᱱ ᱛᱟᱦᱮᱱᱟ ᱵᱚᱱ ᱵᱟᱦᱟᱭᱟ᱾ ᱛᱟᱦᱚᱞᱮ ᱱᱚᱜᱼᱚᱭ ᱡᱮ ᱩᱱ ᱫᱤᱱ ᱫᱷᱚᱨᱮ ᱵᱟᱦᱟ ᱡᱳᱜᱽ ᱢᱮᱱᱟᱜ ᱛᱟᱵᱚᱱ ᱨᱮᱦᱚᱸ, ᱢᱩᱞᱚᱛᱚ ᱟᱵᱚ ᱵᱟᱦᱟ ᱨᱮᱱᱟᱜ ᱯᱷᱟᱹᱜᱩᱱ ᱨᱮᱱᱟᱜ ᱪᱟᱸᱫᱚ ᱜᱮ ᱥᱟᱲ ᱵᱟᱦᱟ ᱜᱮ ᱟᱵᱚ ᱡᱚᱛᱚ ᱠᱷᱚᱱᱟᱜ ᱯᱚᱵᱤᱛᱨᱚ ᱛᱟᱵᱚᱱᱟ, ᱱᱚᱣᱟ ᱜᱮ ᱥᱟᱹᱜᱩᱱᱟ᱾ ᱠᱟᱨᱚᱱ ᱥᱟᱲ ᱵᱟᱦᱟ ᱵᱟᱠᱷᱟᱱ ᱫᱚ ᱢᱚᱦᱚᱠ ᱥᱚ ᱵᱟᱝ ᱦᱤᱡᱩᱜᱼᱟ᱾ ᱢᱚᱦᱚᱠ ᱥᱚ ᱵᱟᱝ ᱦᱮᱡ ᱞᱮᱱᱠᱷᱟᱱ ᱫᱚ ᱞᱩᱛᱤ ᱛᱮᱨᱚᱢ ᱵᱟᱠᱚ ᱦᱤᱡᱩᱜᱼᱟ᱾ ᱞᱩᱛᱤ ᱛᱮᱨᱚᱢ ᱵᱟᱠᱚ ᱦᱮᱡ ᱞᱮᱱᱠᱷᱟᱱ ᱫᱚ ᱱᱚᱣᱟ ᱨᱮᱱᱟᱜ ᱢᱟᱱᱮ ᱥᱤᱥᱤᱨᱡᱚᱱ ᱨᱟᱹᱲ ᱥᱮ ᱯᱚᱨᱟᱜᱽ ᱢᱤᱞᱚᱱ ᱵᱟᱝ ᱦᱩᱭᱩᱜᱼᱟ, ᱵᱟᱝ ᱡᱚᱜᱼᱟ᱾ ᱚᱱᱟᱛᱮ ᱟᱵᱚᱨᱮᱱ ᱢᱤᱫᱴᱟᱝ ᱠᱩᱲᱤ ᱜᱤᱫᱽᱨᱟᱹ ᱦᱚᱲ ᱮᱱᱠᱷᱟᱱ ᱵᱟᱭ ᱦᱚᱲ ᱠᱩᱲᱟᱹᱣ ᱞᱮᱱᱠᱷᱟᱱ ᱵᱟᱵᱚᱱ ᱜᱚᱝᱮᱭᱟ᱾ ᱛᱟᱨ ᱢᱟᱱᱮ ᱩᱱᱤᱭᱟᱜ ᱡᱟᱦᱟᱸ ᱨᱤᱛᱩᱢᱚᱛᱤ ᱟᱭ, ᱩᱱᱤᱭᱟᱜ ᱡᱟᱦᱟᱸ ᱵᱟᱦᱟ, ᱦᱚᱲᱢᱚ ᱨᱮᱱᱟᱜ ᱵᱟᱦᱟ ᱥᱟᱲ ᱠᱩᱲᱟᱹᱣ ᱞᱮᱱᱠᱷᱟᱱ ᱛᱚᱵᱮ ᱵᱚᱱ ᱜᱚᱝᱮᱭᱟ᱾ ᱛᱟᱦᱚᱞᱮ ᱚᱱᱟ ᱞᱮᱠᱟᱛᱮ ᱟᱵᱚ ᱫᱚ ᱚᱱᱮ ᱚᱱᱟ ᱡᱳᱜᱽ ᱜᱮ ᱢᱟᱨᱟᱝ ᱡᱳᱜᱽ ᱛᱟᱵᱚᱱᱟ᱾ ᱛᱟᱦᱚᱞᱮ ᱟᱵᱚ ᱥᱟᱵ ᱠᱟᱛᱮᱫ ᱟᱯᱟᱱ ᱟᱹᱯᱤᱱ ᱢᱤᱫᱴᱟᱝ ᱜᱷᱟᱨᱚᱸᱡᱽ ᱨᱮ ᱱᱟᱭᱠᱮ ᱨᱟᱪᱟᱨᱮ ᱫᱩᱲᱩᱵ ᱠᱟᱛᱮᱫ ᱵᱟᱦᱟ ᱨᱮᱱᱟᱜ ᱫᱤᱱ ᱵᱚᱱ ᱱᱮᱰᱟᱭᱟ, ᱩᱱᱤ ᱪᱟᱸᱫᱚ ᱛᱟᱦᱮᱱ ᱵᱷᱳᱨ ᱜᱮ᱾ ᱢᱤᱫ ᱫᱤᱱ ᱛᱮ ᱵᱟᱵᱚᱱ ᱵᱟᱦᱟ ᱫᱟᱲᱮᱭᱟᱜᱼᱟ ᱱᱤᱭᱟᱹ ᱠᱟᱨᱚᱱ ᱛᱮᱜᱮ᱾ ᱢᱚᱱᱮ ᱠᱟᱜ ᱢᱮ ᱢᱤᱫᱴᱟᱝ ᱠᱚᱲᱟ ᱜᱤᱫᱽᱨᱟᱹ ᱠᱚ ᱵᱟᱹᱦᱩ ᱟᱫᱮᱭᱟ, ᱛᱟᱦᱚᱞᱮ ᱱᱩᱭ ᱦᱚᱸ ᱟᱵᱚ ᱟᱠᱚ ᱟᱹᱛᱩ ᱢᱚᱬᱮ ᱦᱚᱲ ᱛᱮ ᱱᱟᱭᱠᱮ ᱵᱚᱸᱜᱟ ᱠᱮᱫᱟᱭ ᱡᱮ, "ᱫᱮ ᱡᱚᱦᱟᱨ ᱜᱚᱸᱥᱟᱭ ᱢᱟᱨᱟᱝ ᱵᱩᱨᱩ, ᱱᱚᱜᱼᱚᱭ ᱛᱮᱦᱮᱧ ᱢᱚᱱᱮ ᱠᱟᱜ ᱢᱮ ᱨᱟᱢᱞᱟᱞᱟᱜ ᱜᱮ ᱵᱟᱯᱞᱟ ᱦᱩᱭᱩᱜ ᱠᱟᱱᱟ, ᱨᱟᱢᱞᱟᱞ ᱢᱟᱱᱰᱤᱭᱟᱜ, ᱱᱩᱭ ᱩᱢᱩᱠ ᱟᱹᱛᱩ ᱨᱮᱱ ᱢᱟᱹᱡᱷᱤ ᱦᱚᱯᱚᱱ, ᱩᱱᱤᱭᱟᱜ ᱵᱟᱯᱞᱟ ᱧᱩᱛᱩᱢ ᱥᱩᱱᱩᱢ ᱥᱟᱥᱟᱝ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟ ᱛᱮᱞᱟ ᱠᱟᱢ ᱜᱚᱸᱥᱟᱭ᱾ ᱢᱟ ᱛᱮᱦᱮᱧ ᱦᱟᱢ ᱯᱷᱟᱞᱱᱟ ᱟᱹᱛᱩ ᱦᱚᱲ ᱥᱚᱸᱜᱮ ᱞᱮ, ᱢᱟᱹᱡᱷᱤ ᱥᱚᱸᱜᱮ ᱞᱮ ᱯᱮᱲᱟᱜ ᱠᱟᱱᱟ, ᱠᱟᱛᱷᱟ ᱥᱤᱠᱲᱤ ᱞᱮ ᱛᱚᱯᱚᱞᱚᱜ ᱠᱟᱱᱟ, ᱠᱟᱛᱷᱟ ᱥᱤᱠᱲᱤ ᱟᱞᱚ ᱛᱚᱯᱟᱜᱚᱜ ᱜᱚᱸᱥᱟᱭ, ᱢᱮᱲᱦᱮᱫ ᱥᱤᱠᱲᱤ ᱛᱚᱯᱟᱜᱚᱜ ᱨᱮᱦᱚᱸ ᱠᱟᱛᱷᱟ ᱥᱤᱠᱲᱤ ᱛᱟᱦᱮᱱ ᱢᱟ ᱜᱚᱸᱥᱟᱭ᱾ ᱢᱟ ᱱᱩᱠᱤᱱ ᱞᱮ ᱡᱩᱨᱤ ᱡᱚᱛᱟᱭᱮᱫ ᱠᱤᱱᱟ, ᱨᱟᱢᱞᱟᱞ ᱛᱟᱹᱠᱤᱱ ᱥᱮ ᱦᱟᱹᱱᱤ ᱛᱟᱹᱠᱤᱱ ᱦᱟᱱᱟ ᱟᱹᱛᱩ ᱨᱮᱱ, ᱱᱩᱠᱤᱱ ᱡᱩᱨᱤ ᱡᱚᱛᱟ ᱢᱚᱧᱪᱚᱯᱩᱨᱤ ᱨᱮ ᱥᱤᱨᱡᱟᱹᱣ ᱠᱟᱹᱠᱤᱱ ᱵᱤᱨᱡᱟᱹᱣ ᱠᱟᱹᱠᱤᱱᱟᱢ ᱜᱚᱸᱥᱟᱭ, ᱟᱰᱷᱟᱨᱮ ᱵᱩᱰᱷᱟᱹᱨᱟᱹ ᱟᱹᱭᱩᱨ ᱠᱟᱹᱠᱤᱱ ᱥᱩᱛᱩᱜ ᱠᱟᱹᱠᱤᱱᱟᱢ ᱜᱚᱸᱥᱟᱭ, ᱱᱟᱭ ᱵᱟᱲᱮ ᱱᱟᱯᱟᱭ ᱵᱟᱲᱮ ᱜᱚᱸᱥᱟᱭ᱾" ᱱᱚᱜᱼᱚᱭ ᱢᱟᱨᱟᱝ ᱵᱩᱨᱩ, ᱡᱟᱦᱮᱨ ᱮᱨᱟ, ᱫᱷᱚᱨᱚᱢ, ᱢᱚᱬᱮ ᱠᱚ ᱛᱩᱨᱩᱭ ᱠᱚ ᱡᱚᱛᱚ ᱦᱚᱲ ᱵᱚᱱ ᱧᱩᱢ ᱟᱠᱚᱣᱟ᱾ ᱢᱟᱨᱟᱝ ᱵᱩᱨᱩ ᱨᱩᱯ ᱨᱮ ᱡᱟᱶᱟᱭ, ᱥᱮ ᱢᱟᱨᱟᱝ ᱵᱩᱨᱩ ᱨᱩᱯ ᱨᱮ ᱡᱟᱶᱟᱭ, ᱡᱟᱦᱮᱨ ᱮᱨᱟ ᱨᱩᱯ ᱨᱮ ᱵᱟᱹᱦᱩ ᱠᱩᱲᱤ, ᱫᱷᱚᱨᱚᱢ ᱨᱩᱯ ᱨᱮ ᱞᱩᱝᱛᱤᱡ, ᱟᱨ ᱢᱚᱬᱮ ᱠᱚ ᱛᱩᱨᱩᱭ ᱠᱚ ᱨᱩᱯ ᱨᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱱᱟᱭᱠᱮ᱾ ᱱᱚᱜᱼᱚᱭ ᱵᱚᱱ ᱵᱚᱸᱜᱟ ᱛᱟᱵᱚᱱ᱾ ᱱᱚᱜᱼᱚ ᱱᱚᱣᱟ ᱵᱚᱸᱜᱟ ᱡᱚᱠᱷᱚᱱ ᱡᱮ ᱥᱚᱢᱚᱭ ᱵᱚᱱ ᱵᱟᱦᱟᱭᱮᱱᱟ, ᱮᱱ ᱥᱮᱨᱢᱟ ᱚᱱᱟ ᱡᱟᱦᱮᱨ ᱛᱷᱟᱱ ᱨᱮ ᱠᱚᱲᱟ ᱡᱟᱦᱟᱸ ᱡᱟᱦᱮᱨ ᱛᱷᱟᱱ ᱨᱮ ᱱᱩᱠᱩ ᱥᱮᱱ ᱠᱟᱛᱮ ᱩᱱᱠᱤᱱ ᱚᱱᱟ ᱡᱟᱦᱟᱸ ᱵᱚᱸᱜᱟ ᱥᱟᱠᱮᱛ ᱮᱢ ᱦᱚᱴᱚ ᱠᱟᱜᱼᱟ ᱠᱚ᱾ ᱪᱮᱫ ᱠᱚ ᱮᱢᱟ? ᱡᱮ ᱱᱚᱰᱮ ᱥᱤᱸᱫᱩᱨ ᱥᱟᱹᱲᱤ ᱟᱨ ᱥᱤᱸᱫᱩᱨ ᱫᱷᱩᱛᱤ ᱤᱫᱤ ᱞᱮᱫᱟ ᱠᱤᱱ᱾ ᱚᱠᱚᱭ ᱤᱫᱤ ᱞᱮᱫᱟ? ᱠᱚᱲᱟ ᱨᱮᱱ ᱟᱯᱟᱛᱮ ᱤᱫᱤ ᱞᱮᱫᱟ᱾ ᱱᱚᱣᱟ ᱫᱷᱩᱛᱤ ᱠᱟᱛᱮᱫ ᱟᱨ ᱚᱱᱮ ᱥᱤᱸᱫᱩᱨ ᱥᱟᱹᱲᱤ ᱛᱮ ᱞᱩᱜᱽᱲᱤ ᱛᱮ ᱵᱟᱸᱫᱮ ᱠᱟᱛᱮᱫ ᱫᱟᱹᱣᱲᱟᱹ ᱪᱚᱴ ᱨᱮ ᱵᱟᱹᱦᱩ ᱛᱩᱞ ᱠᱟᱛᱮᱫ ᱱᱚᱣᱟ ᱵᱟᱯᱞᱟ ᱦᱩᱭ ᱞᱮᱱᱟ, ᱥᱤᱸᱫᱽᱨᱟᱹ ᱫᱟᱱ ᱦᱩᱭ ᱞᱮᱱᱟ᱾ ᱪᱮᱫ ᱠᱚ ᱮᱢ ᱞᱮᱫᱟ? ᱥᱤᱸᱫᱩᱨᱮ ᱮᱢ ᱞᱮᱫᱟ᱾ ᱥᱤᱸᱫᱩᱨ ᱪᱮᱫ ᱠᱟᱱᱟ? ᱵᱟᱵᱟ ᱟᱭᱳ ᱨᱮᱱᱟᱜ ᱯᱟᱞᱟ ᱠᱟᱱᱟ᱾ ᱚᱠᱚᱭ ᱮᱢ ᱫᱟ? ᱵᱟᱵᱟᱭ ᱮᱢ ᱫᱟ᱾ ᱪᱮᱫ ᱥᱟᱠᱟᱢ ᱨᱮ ᱮᱢ ᱫᱟᱭ? ᱴᱷᱟᱹᱠᱩᱨᱟᱜ ᱛᱤ ᱨᱮ ᱮᱢ ᱫᱟᱭ᱾ ᱴᱷᱟᱹᱠᱩᱨᱟᱜ ᱛᱤ ᱪᱮᱫ ᱠᱟᱱᱟ? ᱥᱟᱨᱡᱚᱢ ᱥᱟᱠᱟᱢ ᱠᱟᱱᱟ᱾ ᱚᱱᱟ ᱢᱮᱛᱟᱭ ᱠᱟᱱᱟ, ᱢᱟ ᱵᱟᱵᱟ ᱦᱩᱭᱩᱜ ᱨᱮᱱᱟᱜ ᱯᱟᱞᱟᱧ ᱪᱟᱞᱟᱜ, ᱢᱟᱱᱮ ᱵᱟ ᱯᱟᱞᱟ, ᱚᱱᱟ ᱤᱸᱫᱩᱜ ᱠᱮᱫᱮᱭᱟ᱾ ᱚᱱᱟ ᱤᱛᱩᱫ ᱯᱚᱨᱮ ᱪᱮᱫ ᱮ ᱪᱤᱠᱟᱹᱭᱟ? ᱩᱱᱤ ᱟᱨᱦᱚᱸ ᱥᱟᱠᱚᱢᱮ ᱦᱚᱭᱟ ᱞᱮᱸᱜᱟ ᱛᱤᱨᱮ᱾ ᱱᱚᱣᱟ ᱥᱟᱠᱚᱢ ᱚᱠᱚᱭᱟᱜ ᱠᱟᱱᱟ? ᱡᱟᱦᱮᱨ ᱮᱨᱟᱜ ᱠᱟᱱᱟ᱾ ᱛᱚ ᱱᱚᱜᱼᱚᱭ ᱥᱤᱸᱫᱩᱨ, ᱥᱟᱠᱚᱢ, ᱥᱟᱹᱲᱤ, ᱱᱚᱣᱟ ᱥᱟᱱᱟᱢ ᱡᱟᱦᱮᱨ ᱛᱷᱟᱱ ᱨᱮ ᱠᱚᱲᱟ ᱜᱤᱫᱽᱨᱟᱹ ᱵᱟᱯᱞᱟ ᱦᱩᱭᱱᱟ, ᱚᱸᱰᱮ ᱥᱮᱱ ᱠᱟᱛᱮᱫ ᱵᱟᱯᱞᱟ ᱨᱮᱱᱟᱜ ᱥᱟᱠᱮᱫ ᱠᱚ ᱮᱢ ᱦᱟᱞᱟᱭᱟ᱾ ᱱᱚᱜᱼᱚ ᱵᱟᱝ ᱦᱟᱞᱟ ᱞᱮᱱᱠᱷᱟᱱ ᱫᱚ ᱩᱱᱠᱤᱱ ᱱᱟᱣᱟ ᱵᱟᱹᱦᱩ ᱡᱟᱶᱟᱭ ᱫᱚ ᱫᱤᱠᱩ ᱵᱚᱸᱜᱟ ᱨᱟᱸᱛ ᱠᱚ ᱥᱮ ᱡᱷᱟᱯᱟᱱ ᱠᱚ ᱥᱮ ᱯᱟᱛᱟ ᱠᱚ ᱵᱟᱠᱚ ᱧᱮᱞ ᱦᱚᱪᱚ ᱟᱹᱠᱤᱱᱟ ᱢᱤᱫ ᱥᱟᱶᱛᱮ, ᱵᱚᱞᱮ ᱵᱟᱠᱚ ᱧᱮᱞᱟ᱾ ᱪᱮᱫᱟᱜ ᱵᱟᱠᱚ ᱧᱮᱞᱟ? ᱢᱚᱛᱞᱚᱵ ᱱᱩᱠᱩᱣᱟᱜ ᱱᱚᱣᱟ ᱵᱟᱦᱟ ᱨᱮᱱᱟᱜ ᱡᱟᱦᱟᱸ ᱩᱱᱤ ᱥᱟᱠᱮᱫ, ᱚᱱᱟ ᱵᱟᱝ ᱦᱟᱞᱟ ᱟᱠᱟᱱᱟ᱾ ᱛᱟᱦᱚᱞᱮ ᱢᱤᱫ ᱫᱤᱱ ᱛᱮ ᱡᱩᱫᱤ ᱵᱟᱯᱞᱟ ᱦᱩᱭᱮᱱ ᱠᱷᱟᱱ ᱠᱚᱲᱟ ᱛᱚᱨᱚᱯ ᱨᱮᱱ ᱠᱚᱲᱟ ᱦᱚᱯᱚᱱ ᱟᱭᱳ ᱵᱟᱵᱟ ᱠᱤᱱ ᱥᱟᱢᱟᱝ ᱠᱟᱛᱮᱫ ᱵᱟᱹᱦᱩ ᱠᱩᱲᱤ ᱦᱚᱸ ᱞᱟᱜᱟᱜᱼᱟᱭ, ᱵᱟᱱᱟ ᱦᱚᱲ ᱠᱚ ᱥᱟᱢᱟᱝ ᱠᱤᱱᱟ᱾ ᱚᱸᱰᱮ ᱮᱢ ᱠᱮᱫᱟ ᱠᱤᱱ, ᱡᱚᱠᱷᱚᱱ ᱥᱤᱢ ᱠᱚ ᱮᱢ ᱠᱚᱣᱟ ᱩᱱᱟᱹᱜ ᱦᱚᱲ ᱜᱮ, ᱟᱵᱚ ᱡᱟᱦᱮᱨ ᱮᱨᱟ, ᱢᱟᱨᱟᱝ ᱵᱩᱨᱩ, ᱫᱷᱚᱨᱚᱢ, ᱢᱚᱬᱮ ᱠᱚ ᱛᱩᱨᱩᱭ ᱠᱚ ᱡᱚᱛᱚ ᱦᱚᱲ ᱚᱱᱠᱟ ᱥᱤᱢ ᱠᱚ ᱮᱢ ᱠᱚᱣᱟ, ᱡᱚᱦᱟᱨ ᱠᱮᱫᱟ ᱠᱤᱱ᱾ ᱚᱱᱟ ᱥᱤᱢ ᱫᱚ ᱚᱲᱟᱜ ᱵᱟᱠᱚ ᱟᱹᱜᱩᱭᱟ, ᱚᱸᱰᱮ ᱡᱚᱛᱚ ᱦᱚᱲ ᱛᱮᱠᱚ ᱡᱚᱢ ᱢᱮᱥᱟ ᱢᱤᱫ ᱟᱠᱚ, ᱟᱹᱛᱩ ᱦᱚᱲ ᱛᱮᱠᱚ ᱚᱱᱟ ᱠᱚ ᱵᱟᱝ ᱜᱮ ᱠᱟᱹᱢᱤ ᱠᱟᱫᱟ ᱛᱚ᱾ ᱛᱟᱦᱚᱞᱮ ᱩᱱᱠᱤᱱ ᱫᱚ ᱱᱚᱰᱮ ᱠᱤᱱ ᱛᱟᱦᱮᱱᱟ, ᱡᱚᱦᱟᱨ ᱟᱹᱠᱤᱱ᱾ ᱛᱟᱦᱚᱞᱮ ᱮᱱᱦᱤᱞᱳᱜ ᱜᱮ ᱡᱩᱫᱤ ᱠᱩᱲᱤᱭᱟᱜ ᱚᱲᱟᱜ ᱨᱮᱦᱚᱸ ᱚᱱᱟ ᱵᱟᱞᱟ ᱠᱚᱲᱟᱜ ᱦᱚᱸ ᱡᱩᱫᱤ ᱵᱟᱦᱟ ᱫᱤᱱ ᱠᱟᱱ ᱠᱷᱟᱱ ᱫᱚ, ᱛᱟᱦᱚᱞᱮ ᱱᱩᱠᱤᱱ ᱵᱟᱹᱦᱩ ᱡᱟᱶᱟᱭ ᱚᱠᱟ ᱛᱮᱠᱤᱱ ᱪᱟᱞᱟᱜᱼᱟ? ᱩᱱᱤ ᱦᱚᱸᱛᱚ ᱡᱟᱶᱟᱭ ᱱᱮᱣᱛᱟ ᱦᱩᱭᱩᱜᱼᱟ᱾ ᱦᱚᱯᱚᱱ ᱮᱨᱟ ᱡᱟᱶᱟᱭ ᱵᱟᱝ ᱱᱮᱣᱛᱟ ᱞᱮᱱᱠᱷᱟᱱ ᱵᱟᱦᱟ ᱛᱚ ᱵᱟᱝ ᱦᱩᱭᱩᱜᱼᱟ᱾ ᱛᱟᱦᱚᱞᱮ ᱱᱩᱭ ᱵᱟᱭ ᱥᱮᱱ ᱫᱟᱲᱮᱭᱟᱜ ᱠᱟᱱᱟ᱾ ᱛᱚ ᱚᱱᱟ ᱦᱚᱛᱮᱡ ᱛᱮ ᱟᱵᱚ ᱫᱚ ᱱᱮᱰᱟ ᱠᱟᱛᱮ ᱱᱚᱣᱟ ᱚᱲᱟᱜ ᱨᱮᱱ ᱦᱚᱲ ᱫᱚ ᱡᱮ ᱵᱟᱞᱟ ᱠᱚᱲᱟ ᱛᱟᱠᱚ ᱛᱤᱥ ᱠᱚ ᱵᱟᱦᱟᱜ ᱠᱟᱱᱟ, ᱡᱚᱠᱷᱚᱱ ᱢᱟᱹᱡᱷᱤ ᱦᱟᱲᱟᱢᱮ ᱠᱩᱞᱤ ᱠᱚᱣᱟ, ᱱᱟᱭᱠᱮ ᱨᱟᱪᱟ ᱨᱮ, ᱦᱮᱸᱭᱟ, ᱚᱢᱩᱠ ᱫᱤᱱ ᱫᱤᱱ ᱵᱚᱱ ᱥᱟᱵ ᱮᱫᱟ, ᱢᱟ ᱛᱟᱦᱚᱞᱮ ᱪᱮᱫ ᱯᱮ ᱞᱟᱹᱭᱮᱫ ᱛᱟᱵᱚᱱᱟ, ᱫᱮᱥ ᱠᱚ, ᱟᱯᱮ ᱜᱩᱱᱤ ᱜᱩᱨᱤᱵ ᱠᱚ ᱪᱮᱫ ᱯᱮ ᱞᱟᱹᱭᱮᱫ ᱛᱟᱵᱚᱱᱟ, ᱠᱳᱱᱳ ᱚᱥᱩᱵᱤᱫᱷᱟ ᱵᱟᱹᱱᱩᱜᱼᱟ ᱛᱚ? ᱡᱚᱛᱚ ᱦᱚᱲᱛᱮ ᱜᱟᱞᱢᱟᱨᱟᱣ ᱠᱟᱛᱮ ᱵᱚᱱ ᱱᱚᱣᱟ ᱠᱟᱛᱷᱟ ᱵᱚᱱ ᱴᱷᱤᱠᱟ᱾ ᱞᱟᱹᱭ ᱟᱠᱚ ᱵᱟᱝ, ᱡᱟᱦᱟᱸᱭ ᱚᱥᱩᱵᱤᱫᱷᱟ ᱠᱷᱟᱱ ᱞᱮ ᱵᱟᱦᱟ ᱯᱮ, ᱮᱱᱦᱤᱞᱳᱜ ᱫᱚ ᱵᱟᱞᱟ ᱠᱚᱲᱟ ᱛᱟᱠᱚ ᱦᱚᱸᱠᱚ ᱵᱟᱦᱟᱧ ᱟᱸᱡᱚᱢ ᱞᱮᱫᱟ, ᱛᱟᱦᱚᱞᱮ ᱤᱧ ᱦᱚᱸ ᱱᱚᱰᱮᱧ ᱵᱟᱦᱟ ᱞᱮᱱᱠᱷᱟᱱ ᱤᱧ ᱦᱚᱸ ᱢᱟᱹᱭ ᱛᱟᱹᱠᱤᱱ ᱟᱴᱚᱠ ᱞᱮ, ᱠᱤᱢᱤᱱᱤᱧ ᱛᱟᱹᱠᱤᱱ ᱟᱴᱚᱠ ᱞᱮᱱᱠᱷᱟᱱ ᱛᱟᱦᱚᱞᱮ ᱡᱟᱶᱟᱭ ᱛᱚ ᱦᱟᱸᱰᱮ ᱵᱟᱭ ᱥᱮᱱ ᱫᱟᱲᱮᱭᱟᱜᱼᱟ, ᱵᱟᱹᱵᱩ ᱫᱚ ᱟᱠᱚᱣᱟᱜ ᱡᱟᱶᱟᱭ ᱠᱟᱱᱟᱭ᱾ ᱛᱚ ᱚᱱᱟᱛᱮ ᱟᱵᱚ ᱫᱚ ᱱᱮᱰᱟ ᱠᱟᱛᱮᱫ ᱜᱮ ᱥᱟᱵ ᱦᱩᱭᱩᱜ ᱛᱟᱵᱚᱱᱟ᱾ ᱚᱠᱚᱭ ᱜᱚᱵᱷᱢᱮᱱᱴ ᱪᱷᱩᱴᱤ ᱮᱢᱟᱫ ᱵᱚᱱᱟ ᱵᱟᱹᱱᱩᱜ ᱵᱚᱱᱟ, ᱱᱚᱣᱟ ᱞᱟᱹᱜᱤᱫ ᱩᱱᱟᱹᱜ ᱫᱟᱹᱲ ᱵᱟᱹᱲᱤ ᱫᱚ ᱵᱟᱹᱱᱩᱜ ᱛᱟᱵᱚᱱᱟ᱾ ᱛᱤᱱᱟᱹᱜ ᱦᱚᱲ ᱵᱚᱱ ᱪᱟᱹᱠᱨᱤ ᱠᱟᱱᱟ ᱵᱟᱵᱟ? ᱪᱟᱹᱠᱨᱤ ᱢᱟ ᱱᱚᱜᱼᱚᱭ ᱠᱚ ᱯᱷᱮᱠ ᱥᱟᱨᱴᱤᱯᱷᱤᱠᱮᱴ ᱦᱮᱱ ᱛᱮᱱ ᱛᱮᱜᱮ ᱛᱮᱠᱚ ᱪᱟᱵᱟ ᱠᱮᱫ ᱛᱟᱵᱚᱱᱟ᱾ ᱛᱚ ᱛᱟᱦᱚᱞᱮ ᱚᱱᱟ ᱫᱚ ᱥᱚᱢᱚᱥᱥᱟ ᱫᱚ ᱵᱟᱝ ᱠᱟᱱᱟ᱾ ᱟᱵᱚ ᱚᱠᱚᱭ ᱡᱟᱦᱟᱸ ᱨᱮᱵᱚᱱ ᱥᱚᱢᱟᱡᱽ ᱨᱮᱵᱚᱱ ᱛᱟᱦᱮᱸᱭᱮᱱᱟ, ᱟᱵᱚ ᱵᱮᱲᱦᱟᱭ ᱛᱮ ᱡᱤᱭᱚᱱ ᱵᱚᱱ ᱨᱟᱸᱫᱟ ᱵᱚᱱ ᱠᱷᱟᱸᱰᱟᱣ ᱫᱟᱲᱮᱭᱟᱫᱟ, ᱟᱵᱚᱣᱟᱜ ᱥᱚᱢᱟᱡᱽ ᱵᱮᱵᱚᱥᱛᱷᱟ ᱵᱚᱱ ᱛᱟᱦᱮᱸᱭᱮᱱᱟ, ᱚᱠᱚᱭ ᱵᱟᱛᱟᱣ ᱠᱮᱫ ᱵᱟᱭ ᱵᱟᱛᱟᱣ ᱠᱮᱫ, ᱱᱚᱣᱟ ᱫᱚ ᱢᱟᱨᱟᱝ ᱠᱟᱛᱷᱟ ᱫᱚ ᱵᱟᱝ᱾ ᱟᱵᱚ ᱵᱚᱱ ᱵᱟᱛᱟᱣ ᱞᱮᱠᱷᱟᱱ ᱟᱵᱚ ᱞᱟᱹᱜᱤᱫ ᱠᱟᱱᱟ ᱱᱚᱣᱟ ᱫᱚ᱾ ᱚᱱᱮ ᱚᱱᱟ᱾ ᱦᱳᱭ, ᱟᱫᱚ ᱱᱚᱰᱮ ᱦᱟᱸᱜ ᱯᱩᱨᱟᱹ ᱢᱩᱪᱟᱹᱫ ᱠᱟᱜ ᱥᱟᱱᱟᱧ ᱠᱟᱱᱟ ᱱᱚᱣᱟ ᱠᱩᱠᱞᱤ ᱨᱮᱱᱟᱜ ᱛᱮᱞᱟ ᱛᱮᱫ᱾ ᱛᱟᱦᱚᱞᱮ ᱥᱚᱨᱠᱟᱨ ᱯᱟᱦᱴᱟ ᱥᱮᱱ ᱠᱷᱚᱱ ᱟᱵᱚᱣᱟᱜ ᱯᱚᱨᱚᱵᱽ ᱵᱟᱠᱷᱨᱟ ᱛᱮ ᱪᱷᱩᱴᱤ ᱠᱚᱫᱚ ᱵᱚᱱ ᱟᱥᱚᱜᱼᱟ ᱥᱮ ᱵᱟᱝ ᱟᱨ ᱵᱚᱱ ᱫᱟᱹᱵᱤᱭᱟ ᱥᱮ ᱵᱟᱝ? ᱦᱮᱸ, ᱱᱤᱥᱪᱚᱭ ᱵᱚᱱ ᱫᱟᱹᱵᱤᱭᱟ᱾ ᱟᱵᱚ ᱫᱚ ᱠᱟᱛᱷᱟ ᱦᱩᱭᱩᱜ ᱠᱟᱱᱟ ᱡᱮ ᱡᱮᱢᱚᱱ ᱦᱩᱭᱩᱜ ᱠᱟᱱᱟ, ᱢᱚᱱᱮ ᱠᱟᱜ ᱢᱮ ᱵᱟᱦᱟ ᱨᱮᱱᱟᱜ ᱡᱮ ᱠᱩᱱᱟᱹᱢᱤ ᱜᱮ ᱦᱩᱭᱩᱜ ᱠᱟᱱᱟ ᱢᱩᱞ ᱡᱳᱜᱽ ᱠᱟᱱ ᱛᱟᱵᱚᱱᱟ, ᱮᱠᱫᱚᱢ ᱢᱩᱞ ᱡᱳᱜᱽ ᱠᱟᱱᱟ᱾ ᱠᱟᱨᱚᱱ ᱥᱚᱨᱚᱞ ᱵᱩᱨᱩ ᱨᱮ ᱨᱚᱞ ᱡᱚᱭᱮᱱ, ᱥᱟᱹᱨᱤᱞᱚ ᱨᱮ ᱨᱤᱞᱚ, ᱡᱟ ᱜᱚᱸᱥᱟᱭ ᱠᱩᱱᱟᱹᱢ ᱡᱚ ᱛᱟᱣᱮᱨ᱾ ᱢᱮᱨᱟᱞ ᱵᱩᱨᱩ ᱨᱮ ᱢᱮᱨᱟᱞ ᱡᱚᱭᱮᱱ, ᱡᱟ ᱜᱚᱸᱥᱟᱭ ᱠᱩᱱᱟᱹᱢ ᱡᱚ ᱛᱟᱣᱮᱨ᱾ ᱩᱱᱤ ᱠᱩᱱᱟᱹᱢ ᱞᱮᱱᱠᱷᱟᱱ ᱜᱮ ᱱᱚᱣᱟ ᱟᱵᱚᱣᱟᱜ ᱠᱟᱹᱢᱤ ᱯᱚᱨᱤᱯᱩᱨᱱᱚᱜ ᱛᱟᱵᱚᱱᱟ᱾ ᱛᱟᱦᱚᱞᱮ ᱟᱵᱚ ᱚᱱᱟ ᱡᱟᱦᱟᱸ ᱢᱮᱱᱟᱜ ᱛᱟᱵᱚᱱ ᱫᱚ ᱫᱳᱞ ᱨᱮᱱᱟᱜ, ᱩᱱᱠᱩ ᱠᱚ ᱪᱷᱩᱴᱤ ᱠᱚ ᱦᱟᱛᱟᱣᱮᱫ ᱫᱚ, ᱱᱩᱠᱩ ᱫᱳᱞ ᱫᱚ ᱟᱵᱚᱣᱟᱜ ᱵᱟᱦᱟ ᱧᱮᱞ ᱠᱟᱛᱮ ᱠᱚ ᱫᱳᱞ ᱟᱠᱟᱱᱟ, ᱩᱱᱠᱩᱣᱟᱜ ᱫᱳᱞ ᱨᱮᱫᱚ ᱵᱟᱵᱚᱱ ᱵᱟᱦᱟ ᱟᱠᱟᱱᱟ᱾ ᱟᱵᱚᱣᱟᱜ ᱫᱟᱸᱥᱟᱭ ᱧᱮᱞ ᱠᱟᱛᱮ ᱠᱚ ᱠᱟᱹᱞᱤ ᱯᱩᱡᱟᱹ, ᱱᱚᱣᱟ ᱫᱩᱨᱜᱟᱹ ᱯᱩᱡᱟᱹ ᱠᱟᱱᱟ, ᱩᱱᱠᱩᱣᱟᱜ ᱫᱩᱨᱜᱟᱹ ᱯᱩᱡᱟᱹ ᱟᱵᱚ ᱵᱟᱵᱚᱱ ᱫᱟᱸᱥᱟᱭ ᱠᱟᱱᱟ᱾ ᱟᱵᱚᱣᱟᱜ ᱥᱚᱨᱦᱟᱭ ᱧᱮᱞ ᱠᱟᱛᱮ ᱠᱚ ᱠᱟᱹᱞᱤ ᱯᱩᱡᱟᱹ ᱠᱟᱱᱟ, ᱩᱱᱠᱩᱣᱟᱜ ᱥᱚᱨᱦᱟᱭ ᱛᱚ ᱵᱟᱵᱚᱱ ᱠᱟᱹᱞᱤ ᱯᱩᱡᱟᱹ ᱠᱟᱱᱟ᱾ ᱠᱟᱨᱚᱱ ᱦᱩᱭᱩᱜ ᱠᱟᱱᱟ, ᱤᱛᱤᱦᱟᱥᱮ ᱞᱟᱹᱭᱫᱟ, ᱟᱵᱚ ᱢᱟ ᱟᱹᱰᱤ ᱥᱮᱫᱟᱭ ᱨᱮᱱ ᱦᱚᱲ ᱠᱟᱱᱟ ᱵᱚᱱ᱾ ᱫᱩᱨᱜᱟᱹ ᱯᱩᱡᱟᱹ, ᱠᱟᱹᱞᱤ ᱯᱩᱡᱟᱹ ᱥᱮ ᱫᱳᱞ ᱨᱮᱱᱟᱜ ᱠᱟᱹᱢᱤ ᱢᱟ ᱥᱮᱫᱤᱱ ᱮᱦᱚᱵ ᱟᱠᱟᱱᱟ᱾ ᱵᱚᱞᱞᱟᱞ ᱥᱮᱱᱟᱜ ᱟᱢᱚᱞ ᱨᱮ ᱫᱩᱨᱜᱟᱹ ᱯᱩᱡᱟᱹ ᱮᱦᱚᱵ ᱮᱱᱟ, ᱱᱩᱭ ᱪᱳᱭᱛᱚᱱᱱᱚ ᱫᱮᱵᱟᱜ ᱟᱢᱚᱞ ᱠᱷᱚᱱᱟᱜ ᱫᱳᱞ ᱮᱦᱚᱵ ᱮᱱᱟ᱾ ᱛᱟᱦᱚᱞᱮ ᱚᱱᱟ ᱞᱟᱦᱟᱨᱮ ᱟᱵᱚ ᱫᱚ ᱵᱟᱵᱚᱱ ᱛᱟᱦᱮᱸ ᱠᱟᱱᱟ? ᱵᱟᱵᱚᱱ ᱵᱟᱦᱟᱜ ᱠᱟᱱ ᱛᱟᱦᱮᱸᱫ, ᱵᱟᱵᱚᱱ ᱥᱚᱨᱦᱟᱭᱚᱜ ᱠᱟᱱ ᱛᱟᱦᱮᱸᱫ, ᱵᱟᱵᱚᱱ ᱫᱟᱸᱥᱟᱭᱚᱜ ᱠᱟᱱ ᱛᱟᱦᱮᱸᱫ? ᱚᱱᱟ ᱟᱹᱫ ᱨᱮᱱᱟᱜ ᱠᱟᱱᱟ ᱛᱚ᱾ ᱱᱚᱜᱼᱚᱭ ᱠᱚᱱᱟ ᱛᱤᱱᱟᱹᱜ 500, ᱛᱤᱱᱟᱹᱜ 36 ᱵᱚᱪᱷᱚᱨ ᱞᱟᱦᱟᱨᱮ ᱟᱵᱚ ᱱᱚᱜᱼᱚ ᱱᱩᱠᱩᱣᱟᱜ ᱫᱳᱞ ᱪᱚᱞ ᱟᱠᱟᱱᱟ᱾ ᱪᱳᱭᱛᱚᱱᱱᱚ ᱫᱮᱵᱮ ᱪᱚᱞ ᱠᱮᱫᱟ, ᱵᱳᱭᱥᱱᱚᱵ ᱫᱷᱚᱨᱢᱚᱭ ᱯᱨᱚᱛᱤᱥᱴᱷᱟ ᱠᱮᱫᱟᱭ᱾ ᱛᱟᱦᱚᱞᱮ ᱟᱵᱚ ᱫᱚ ᱢᱟᱹᱱᱢᱤ ᱯᱨᱚᱛᱤᱥᱴᱷᱤᱛ ᱫᱷᱚᱨᱢᱚ ᱫᱚ ᱵᱟᱝ ᱠᱟᱱ ᱛᱟᱵᱚᱱᱟ, ᱟᱵᱚ ᱫᱚ ᱞᱤᱴᱟᱹ ᱯᱨᱚᱛᱤᱥᱴᱷᱤᱛ ᱫᱷᱚᱨᱢᱚ ᱠᱟᱱᱟ᱾ ᱟᱵᱚ ᱫᱚ ᱪᱤᱨᱚᱱᱛᱚᱱ ᱥᱮᱫᱟᱭ ᱠᱷᱚᱱ ᱜᱮ ᱦᱤᱡᱩᱜ ᱠᱟᱱᱟ᱾ ᱟᱵᱚ ᱡᱟᱦᱟᱸ ᱵᱚᱱ ᱵᱟᱸᱠᱷᱮᱲᱟᱵᱚᱱ, ᱟᱵᱚ ᱫᱚ ᱡᱚᱛᱚ ᱦᱚᱲ ᱢᱮᱥᱟ ᱠᱟᱛᱮ ᱵᱚᱱ ᱵᱟᱸᱠᱷᱮᱲᱟ᱾ ᱪᱮᱫ ᱵᱚᱱ ᱞᱟᱹᱭᱟ? ᱡᱮ ᱡᱚᱦᱟᱨ ᱜᱚᱸᱥᱟᱭ ᱢᱟᱨᱟᱝ ᱵᱩᱨᱩ ᱥᱮ ᱡᱚᱦᱟᱨ ᱜᱚᱸᱥᱟᱭ ᱡᱟᱦᱮᱨ ᱮᱨᱟ, ᱱᱚᱜᱼᱚᱭ ᱛᱮᱦᱮᱧ ᱵᱟᱦᱟ ᱧᱩᱛᱩᱢ ᱛᱮ ᱥᱩᱱᱩᱢ ᱥᱤᱸᱫᱩᱨ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟ ᱛᱮᱞᱟ ᱠᱟᱢ ᱜᱚᱸᱥᱟᱭ᱾ ᱫᱮᱥ ᱨᱮ, ᱫᱤᱥᱚᱢ ᱨᱮ, ᱢᱟᱹᱱᱢᱤᱭᱟᱜ ᱡᱤᱣᱤ ᱨᱮ, ᱡᱚᱛᱟ ᱨᱮ, ᱫᱷᱚᱱ ᱜᱮ, ᱫᱷᱚᱨᱚᱢ ᱜᱮ, ᱥᱩᱠ ᱜᱮ, ᱱᱤᱨᱟᱹᱭ ᱜᱮ, ᱥᱩᱞᱩᱠ ᱜᱮ, ᱥᱟᱹᱜᱟᱹᱭ ᱜᱮ, ᱜᱩᱱ ᱜᱮ, ᱵᱤᱨᱫᱟᱹ ᱜᱮ, ᱚᱞᱚᱜ ᱜᱮ, ᱯᱚᱲᱦᱚᱱ ᱜᱮ, ᱥᱤᱨᱡᱟᱹᱣ ᱠᱟᱜ, ᱵᱤᱨᱡᱟᱹᱣ ᱠᱟᱜ ᱟᱢ ᱜᱚᱸᱥᱟᱭ᱾ ᱱᱟᱭ ᱵᱟᱲᱮ ᱱᱟᱯᱟᱭ ᱵᱟᱲᱮ ᱜᱚᱸᱥᱟᱭ᱾ ᱱᱚᱜᱼᱚᱭ ᱡᱮ ᱠᱟᱛᱷᱟ ᱵᱚᱱ ᱟᱵᱚ ᱵᱟᱸᱠᱷᱮᱲᱮᱫ ᱫᱚᱵᱚᱱ, ᱟᱵᱚ ᱵᱤᱥᱥᱚᱡᱚᱱ ᱟᱵᱚ ᱢᱚᱛᱚ ᱫᱚ ᱵᱟᱵᱚᱱ ᱞᱟᱹᱭᱫᱟ, ᱮᱠᱮᱱ ᱟᱵᱚ ᱦᱚᱲᱟᱜ ᱡᱤᱣᱤ ᱜᱮ ᱵᱷᱟᱹᱜᱤ ᱫᱚᱦᱚ ᱠᱟᱜ ᱢᱮ᱾ ᱡᱮ ᱢᱟᱹᱱᱢᱤᱭᱟᱜ ᱡᱤᱣᱤ ᱡᱚᱛᱟ ᱱᱟᱭ ᱱᱟᱯᱟᱭ ᱨᱮ ᱫᱷᱚᱱ ᱫᱷᱚᱨᱚᱢ ᱥᱤᱨᱡᱟᱹᱣ ᱠᱟᱜ ᱢᱮ᱾ ᱛᱟᱦᱚᱞᱮ ᱟᱵᱚ ᱵᱤᱥᱥᱚ ᱨᱮᱱᱟᱜ ᱥᱟᱱᱟᱢ ᱦᱚᱲ ᱞᱟᱹᱜᱤᱫ ᱡᱟᱨᱜᱮ ᱫᱟᱜ ᱡᱟᱹᱲᱤ ᱢᱮ, ᱟᱹᱜᱩᱭ ᱢᱮ, ᱥᱟᱨᱡᱚᱢ ᱢᱟᱛᱠᱚᱢ ᱵᱟᱦᱟ ᱠᱟᱜ ᱜᱮᱞᱮ ᱠᱟᱜ ᱢᱮ, ᱥᱟᱠᱟᱢ ᱠᱚ ᱥᱟᱜᱮᱱ ᱠᱟᱜ ᱢᱮ᱾ ᱱᱚᱜᱼᱚᱭ ᱡᱮ ᱱᱚᱣᱟ ᱥᱟᱠᱟᱢ ᱫᱤᱭᱮ ᱟᱵᱚ ᱞᱟᱹᱜᱤᱫ ᱮᱠᱟᱞ ᱞᱟᱹᱜᱤᱫ ᱚᱠᱥᱤᱡᱮᱱ ᱮᱢ ᱮᱫᱟ᱾ ᱛᱟᱦᱚᱞᱮ ᱱᱚᱜᱼᱚᱭ ᱡᱮ ᱥᱟᱨᱵᱚᱡᱚᱱᱤᱱ ᱟᱵᱚᱣᱟᱜ ᱵᱮᱯᱟᱨ ᱦᱩᱭᱩᱜ ᱠᱟᱱᱟ, ᱚᱱᱟ ᱵᱮᱯᱟᱨ ᱨᱮ ᱩᱱᱠᱩ ᱦᱚᱲ ᱠᱚ ᱟᱵᱚ ᱥᱮᱫ ᱠᱚ ᱛᱚᱸᱜᱮ ᱠᱟᱱᱟ, ᱛᱚᱵᱮ ᱱᱤᱛᱚᱜ ᱠᱟᱛᱷᱟ ᱦᱩᱭᱩᱜ ᱠᱟᱱᱟ᱾ ᱛᱟᱦᱚᱞᱮ ᱩᱱ ᱥᱚᱢᱚᱭ ᱫᱚ ᱟᱵᱚ ᱡᱟᱦᱟᱸ ᱵᱚᱱ ᱛᱟᱦᱮᱸ ᱠᱟᱱᱟ, ᱩᱱᱠᱩ ᱫᱚ ᱟᱵᱚ ᱧᱮᱞ ᱠᱟᱛᱮ ᱠᱚ ᱪᱮᱫ ᱠᱚ, ᱟᱵᱚᱣᱟᱜ ᱫᱟᱸᱥᱟᱭ ᱧᱮᱞ ᱠᱟᱛᱮ ᱠᱚ ᱟᱠᱚ ᱠᱚ ᱫᱩᱨᱜᱟᱹ ᱯᱩᱡᱟᱹᱭᱮᱱᱟ᱾ ᱟᱵᱚᱣᱟᱜ ᱫᱳᱞ, ᱱᱚᱣᱟ ᱪᱮᱫ ᱠᱚ ᱞᱟᱹᱭᱟ, ᱵᱟᱦᱟ ᱧᱮᱞ ᱠᱟᱛᱮ ᱠᱚ ᱫᱳᱞ ᱮᱱᱟ᱾ ᱠᱟᱡᱮ ᱟᱵᱚᱣᱟᱜ ᱫᱚ ᱚᱱᱟ ᱯᱷᱟᱹᱜᱩᱱ ᱠᱩᱱᱟᱹᱢᱤ ᱦᱩᱭᱩᱜ ᱠᱟᱱᱟ ᱫᱳᱞ ᱨᱮᱱᱟᱜ ᱢᱩᱞ ᱡᱩᱜᱽ ᱠᱟᱱᱟ᱾ ᱛᱟᱦᱚᱞᱮ ᱮᱱ ᱦᱤᱞᱳᱜ ᱫᱚ ᱪᱷᱩᱴᱤ ᱮᱢᱱᱤ ᱜᱮ ᱛᱟᱦᱮᱱᱟ᱾ ᱟᱵᱚ ᱫᱟᱹᱵᱤᱭᱮᱫ ᱜᱮᱭᱟ ᱱᱚᱣᱟ ᱞᱟᱹᱜᱤᱫ ᱛᱮ ᱫᱚᱦᱚ ᱦᱩᱭᱩᱜᱼᱟ᱾ ᱛᱟᱦᱚᱞᱮ ᱚᱱᱟ ᱞᱮᱠᱟᱛᱮ ᱟᱵᱚ ᱱᱚᱣᱟ ᱫᱳᱞ ᱨᱮᱱᱟᱜ ᱠᱟᱛᱷᱟ ᱡᱮᱢᱚᱱ ᱱᱚᱣᱟ ᱫᱤᱥᱚᱢ ᱡᱚᱛᱚ ᱦᱚᱲ ᱠᱚ ᱯᱟᱞᱟᱣᱟ, ᱟᱵᱚ ᱮᱴᱟᱜ ᱫᱤᱥᱚᱢ ᱡᱚᱛᱚ ᱦᱚᱲ ᱵᱟᱠᱚ ᱯᱟᱞᱟᱣᱟ᱾ ᱫᱩᱨᱜᱟᱹ ᱯᱩᱡᱟᱹ ᱡᱮᱢᱚᱱ ᱵᱟᱝᱞᱟ ᱨᱮᱠᱚ ᱯᱟᱞᱟᱣᱟ, ᱟᱠᱚ ᱦᱟᱱᱛᱮ ᱫᱤᱞᱞᱤ, ᱢᱚᱦᱟᱨᱟᱥᱴᱨᱚ ᱵᱟᱠᱚ ᱯᱟᱞᱟᱣᱟ᱾ ᱢᱚᱦᱟᱨᱟᱥᱴᱨᱚ ᱡᱮ ᱦᱤᱱᱫᱩ ᱫᱷᱚᱨᱚᱢ ᱠᱚ ᱜᱚᱱᱮᱥ ᱯᱩᱡᱟᱹ ᱠᱚ ᱯᱟᱞᱟᱣᱟ, ᱟᱵᱚ ᱵᱮᱝᱜᱚᱞ ᱨᱮ ᱵᱟᱠᱚ ᱯᱟᱞᱟᱣᱟ᱾ ᱛᱚ ᱪᱤᱠᱟᱹᱭᱮᱱᱟ? ᱩᱱᱠᱩ ᱚᱸᱰᱮ ᱪᱷᱩᱴᱤ ᱠᱚ ᱮᱢ ᱮᱫᱟ, ᱱᱩᱠᱩ ᱪᱷᱩᱴᱤ ᱚᱱᱠᱟ ᱠᱚ ᱮᱢ ᱫᱟᱠᱚ᱾ ᱛᱟᱦᱚᱞᱮ ᱚᱱᱟ ᱞᱮᱠᱟᱛᱮ ᱟᱵᱚᱣᱟᱜ ᱦᱤᱥᱟᱹᱵ ᱨᱮ ᱚᱠᱚᱭ ᱥᱚᱨᱠᱟᱨ ᱪᱷᱩᱴᱤ ᱨᱮᱵᱚᱱ ᱫᱟᱹᱵᱤᱭᱟ ᱛᱚ ᱵᱚᱴᱷᱮ, ᱟᱵᱚᱣᱟᱜ ᱜᱮᱛᱚ ᱯᱚᱨᱚᱵᱽ ᱠᱟᱱᱟ᱾ ᱟᱵᱚ ᱠᱟᱹᱞᱤ ᱯᱩᱡᱟᱹ ᱫᱚ ᱟᱵᱚᱣᱟᱜ ᱥᱚᱨᱦᱟᱭ ᱫᱚ ᱵᱟᱝ ᱠᱟᱱᱟ᱾ ᱟᱵᱚᱣᱟᱜ ᱥᱚᱨᱦᱟᱭ ᱨᱮ ᱩᱱᱠᱩ ᱠᱟᱹᱞᱤ ᱯᱩᱡᱟᱹ ᱠᱟᱱᱟ ᱠᱚ᱾ ᱠᱟᱨᱚᱱ ᱟᱵᱚ ᱜᱟᱹᱭ ᱪᱩᱢᱟᱹᱲᱟ ᱨᱮᱱᱟᱜ ᱥᱮᱨᱮᱧ ᱩᱱᱠᱩᱣᱟᱜ ᱵᱟᱹᱱᱩᱜ ᱛᱟᱠᱚᱣᱟ᱾ ᱟᱨ ᱩᱱᱠᱩᱣᱟᱜ ᱜᱟᱹᱭ ᱜᱳ ᱫᱮᱵᱚᱛᱟ ᱢᱚᱪᱟ ᱜᱮᱠᱚ ᱞᱟᱹᱭᱫᱟ, ᱠᱟᱹᱢᱤ ᱨᱮᱛᱚ ᱵᱟᱹᱱᱩᱜ ᱛᱟᱠᱚᱣᱟ᱾ ᱛᱚ ᱜᱟᱹᱭ ᱠᱚ ᱪᱩᱢᱟᱹᱲᱟ ᱠᱚᱣᱟ ᱡᱮ ᱫᱟᱸᱥᱟᱭ ᱯᱟᱨᱚᱢᱮᱱᱟ, ᱥᱚᱨᱦᱟᱭ ᱵᱚᱞᱚᱭᱮᱱᱟ, ᱧᱩᱨ ᱮᱱᱟ ᱟᱢᱟᱵᱟᱹᱥᱭᱟᱹ ᱧᱤᱫᱟᱹ ᱦᱚᱸ᱾ ᱱᱚᱜᱼᱚᱭ ᱡᱮ ᱱᱚᱣᱟ ᱥᱮᱨᱮᱧ ᱢᱮᱱᱟᱜ ᱛᱟᱠᱚ ᱫᱚ, ᱟᱠᱚᱣᱟᱜ ᱢᱮᱱᱟᱜᱼᱟ? ᱵᱟᱹᱱᱩᱜ ᱛᱟᱠᱚ, ᱜᱟᱹᱭ ᱡᱟᱜᱟᱱᱟ ᱜᱮ ᱵᱟᱹᱱᱩᱜᱼᱟ᱾ ᱛᱟ ᱚᱱᱟ ᱞᱮᱠᱟᱛᱮ ᱟᱵᱚ ᱫᱚ ᱚᱱᱟ ᱪᱷᱩᱴᱤ ᱱᱤᱭᱮ ᱛᱚᱧᱪᱚᱠ ᱫᱚ ᱵᱟᱝ ᱠᱟᱱᱟ᱾ ᱟᱵᱚ ᱡᱟᱹᱛᱤ ᱠᱷᱚᱱ ᱵᱚᱱ ᱚᱪᱚᱜᱚᱜ ᱠᱟᱱᱟ, ᱱᱚᱣᱟ ᱜᱮ ᱢᱟᱨᱟᱝ ᱠᱟᱛᱷᱟ᱾ ᱟᱵᱚ ᱱᱚᱣᱟ ᱡᱮ ᱥᱚᱝᱵᱤᱫᱷᱟᱱ ᱨᱮᱱᱟᱜ ᱥᱤᱠᱨᱤᱛᱤ ᱨᱮᱱᱟᱜ ᱫᱟᱹᱵᱤᱭ ᱫᱟᱵᱚᱱ, ᱚᱵᱚᱥᱥᱳᱭ ᱵᱚᱱ ᱫᱟᱹᱵᱤᱭᱟ᱾ ᱟᱵᱚ ᱥᱟᱹᱨᱤ ᱫᱷᱚᱨᱚᱢᱤᱥ ᱡᱟᱦᱟᱸᱭ ᱦᱚᱲ ᱢᱮᱱᱟᱜ ᱵᱚᱱᱟ, ᱟᱵᱚ ᱥᱟᱹᱨᱤ ᱫᱷᱚᱨᱚᱢ ᱨᱮᱱᱟᱜ ᱥᱤᱠᱨᱤᱛᱤ ᱥᱚᱨᱠᱟᱨ ᱮᱢᱚᱜ ᱜᱮ ᱦᱩᱭᱩᱜ ᱛᱟᱭᱟ᱾ ᱮᱴᱟᱜ ᱦᱚᱲ ᱚᱠᱚᱭ ᱧᱟᱢ ᱠᱮᱫᱟ ᱵᱟᱝ, ᱚᱱᱠᱟ ᱫᱚ ᱩᱱᱠᱩᱣᱟᱜ ᱢᱟᱛᱷᱟ ᱵᱮᱛᱷᱟ, ᱟᱵᱚ ᱢᱟᱛᱷᱟ ᱵᱮᱛᱷᱟ ᱫᱚ ᱵᱟᱝ ᱠᱟᱱᱟ ᱛᱚ᱾ ᱟᱵᱚ ᱮᱢᱚᱜ ᱦᱩᱭᱩᱜ ᱛᱟᱵᱚᱱᱟ ᱱᱤᱭᱟᱹ ᱠᱟᱨᱚᱱ ᱛᱮᱜᱮ, ᱟᱵᱚ ᱫᱚ ᱱᱚᱣᱟ ᱡᱟᱹᱛᱤ ᱨᱮᱱ ᱢᱟᱨᱮ ᱦᱚᱲ ᱠᱟᱱᱟ ᱵᱚᱱ, ᱟᱞᱮᱭᱟᱜ ᱵᱤᱫᱷᱟᱱ ᱨᱮ ᱟᱯᱮ ᱮᱢᱚᱜ ᱜᱮ ᱦᱩᱭᱩᱜ ᱛᱟᱯᱮᱭᱟ᱾ ᱠᱟᱨᱚᱱ ᱟᱯᱮ ᱱᱚᱣᱟ ᱥᱚᱝᱵᱤᱫᱷᱟᱱ ᱥᱤᱠᱨᱤᱛᱤ ᱵᱟᱯᱮ ᱮᱢᱟ ᱞᱮᱭᱟ, ᱮᱢᱱᱤ ᱦᱩᱭ ᱜᱚᱫᱚᱜᱼᱟ? ᱛᱟᱦᱚᱞᱮ ᱟᱞᱮ ᱱᱩᱱ ᱫᱤᱱ ᱢᱮᱱᱟᱜ ᱞᱮᱭᱟ, ᱟᱨᱚ ᱦᱩᱞ, ᱟᱨ ᱢᱤᱫᱴᱟᱝ ᱦᱩᱞ ᱞᱮ ᱠᱚᱨᱟᱣᱟ᱾ ᱦᱤᱲᱤᱧ ᱠᱮᱫᱟ ᱯᱮ ᱟᱞᱮᱭᱟᱜ ᱚᱱᱟ ᱫᱤᱥᱚᱢ ᱥᱟᱱᱛᱟᱲ ᱦᱩᱞ ᱢᱮᱱᱟᱜᱼᱟ᱾ ᱮᱴᱟᱜ ᱱᱚᱣᱟ ᱦᱩᱞ ᱨᱮ ᱮᱴᱟᱜ ᱦᱚᱲᱟᱜ ᱵᱟᱠᱚ ᱜᱚᱲᱚ ᱠᱟᱫ ᱵᱚᱱᱟ ᱛᱚ᱾ ᱟᱵᱚ ᱚᱞᱪᱤᱠᱤ ᱵᱚᱱ ᱥᱟᱯᱳᱨᱴ ᱠᱮᱫᱟ ᱵᱚᱱ, ᱮᱴᱟᱜ ᱵᱟᱠᱚ ᱜᱚᱲᱚ ᱠᱟᱫ ᱵᱚᱱᱟ ᱛᱚ᱾ ᱟᱵᱚ ᱛᱮᱜᱮ ᱵᱚᱱ, ᱟᱵᱚ ᱥᱮᱞᱯᱷ ᱥᱟᱯᱷᱤᱥᱤᱭᱮᱱᱴ ᱜᱮᱭᱟᱵᱚᱱ, ᱪᱮᱫᱟᱜ ᱦᱚᱲ ᱴᱷᱮᱱ ᱵᱚᱱ ᱛᱩᱞᱩᱡᱚᱜ ᱠᱟᱱᱟ? ᱚᱱᱟ ᱞᱮᱠᱟᱛᱮ ᱟᱵᱚ ᱢᱚᱱᱮ ᱠᱟᱜ ᱢᱮ ᱥᱟᱹᱨᱤ ᱫᱷᱚᱨᱚᱢ ᱨᱮᱱᱟᱜ ᱟᱵᱚ ᱠᱳᱰ ᱮᱢᱚᱜ ᱜᱮ ᱦᱩᱭᱩᱜᱼᱟ᱾ ᱟᱵᱟᱨ ᱥᱟᱹᱨᱤ ᱫᱷᱚᱨᱚᱢ ᱨᱮᱱᱟᱜ ᱠᱳᱰ ᱠᱚ ᱮᱢᱟᱫ ᱵᱚᱱᱟ, ᱟᱨ ᱥᱟᱱᱛᱟᱲ ᱡᱟᱹᱛᱤ ᱥᱟᱹᱨᱤ ᱫᱷᱚᱨᱚᱢ ᱯᱟᱞᱟᱣ ᱨᱮ ᱵᱟᱵᱚᱱ ᱛᱟᱦᱮᱸ ᱞᱮᱱᱟ, ᱛᱟᱦᱚᱞᱮ ᱪᱮᱫ ᱦᱩᱭᱩᱜᱼᱟ? ᱢᱤᱫᱴᱟᱝ ᱰᱟᱭᱤᱝ ᱨᱤᱞᱤᱡᱤᱭᱚᱱ ᱦᱩᱭᱩᱜᱼᱟ, ᱛᱚ ᱜᱚᱡ ᱨᱤᱞᱤᱡᱤᱭᱚᱱ ᱦᱩᱭᱩᱜᱼᱟ᱾ ᱡᱮᱢᱚᱱ ᱥᱚᱝᱥᱠᱨᱤᱛ ᱨᱮᱱᱟᱜ ᱢᱤᱫᱴᱟᱝ ᱟᱵᱚ ᱥᱚᱝᱵᱤᱫᱷᱟᱱ ᱤᱭᱟᱹ ᱠᱟᱱᱟ, ᱵᱷᱟᱥᱟ ᱠᱟᱱᱟ, ᱯᱟᱹᱨᱥᱤ ᱠᱟᱱᱟ, ᱥᱚᱝᱥᱠᱨᱤᱛ ᱛᱮ ᱛᱤᱱᱟᱹᱜ ᱦᱚᱲ ᱠᱟᱛᱷᱟ ᱠᱚ ᱞᱟᱹᱭᱫᱟ? ᱚᱱᱟ ᱫᱚ ᱢᱤᱫ ᱤᱭᱟᱹ ᱵᱷᱟᱥᱟᱭᱮᱱᱟ ᱛᱚ᱾ ᱛᱟ ᱚᱱᱟ ᱞᱮᱠᱟᱛᱮ ᱟᱵᱚ ᱵᱚᱱ ᱯᱟᱞᱟᱣ ᱞᱮᱠᱷᱟᱱ ᱫᱚ ᱥᱚᱨᱠᱟᱨ ᱛᱚ ᱟᱵᱚ ᱵᱚᱱ ᱤᱫᱤᱭᱮ ᱠᱟᱱᱟ, ᱟᱵᱚ ᱜᱮᱛᱚ ᱥᱚᱨᱠᱟᱨ ᱵᱚᱱ ᱢᱮᱛᱟᱭᱟ ᱠᱚᱨᱟᱣ ᱦᱩᱭᱩᱜ ᱛᱟᱭᱟ, ᱟᱨ ᱟᱵᱚᱣᱟᱜ ᱵᱤᱫᱷᱟᱱ ᱵᱩᱡᱽ ᱞᱮᱠᱷᱟᱱ ᱥᱚᱨᱠᱟᱨ ᱮᱢᱚᱜ ᱜᱮ ᱦᱩᱭᱩᱜ ᱛᱟᱭᱟ᱾ ᱱᱚᱰᱮ ᱢᱟ ᱢᱟᱨᱠᱥᱵᱟᱫ, ᱞᱮᱱᱤᱱᱵᱟᱫ, ᱜᱟᱱᱫᱷᱤᱵᱟᱫ ᱪᱮᱫ ᱦᱚᱸ ᱵᱟᱝ ᱪᱟᱞᱟᱜ ᱠᱟᱱᱟ, ᱱᱚᱰᱮ ᱢᱟ ᱵᱨᱟᱦᱢᱚᱱᱱᱚᱵᱟᱫ ᱪᱟᱞᱟᱜ ᱠᱟᱱᱟ, ᱢᱳᱣᱞᱚᱵᱟᱫ ᱪᱟᱞᱟᱜ ᱠᱟᱱᱟ᱾ ᱛᱩᱲᱩᱠ ᱟᱠᱚ ᱞᱮᱠᱟ ᱠᱚ ᱥᱟᱥᱚᱱ ᱮᱫᱟ, ᱦᱤᱱᱫᱩ ᱟᱠᱚ ᱞᱮᱠᱟ᱾ ᱱᱤᱛᱚᱜ ᱵᱷᱟᱨᱚᱛ ᱨᱮᱢᱟ ᱦᱤᱱᱫᱩ ᱠᱚᱨᱚᱱ ᱨᱮᱱᱟᱜ ᱠᱟᱹᱢᱤ ᱦᱚᱨᱟ ᱪᱟᱞᱟᱜ ᱠᱟᱱᱟ᱾ ᱛᱚ ᱚᱱᱟ ᱞᱮᱠᱟ ᱟᱵᱚ ᱵᱟᱧᱪᱟᱣ ᱠᱚᱨᱛᱮ ᱜᱮᱞᱮ ᱟᱵᱚᱣᱟᱜ ᱨᱟᱸᱫᱟ ᱨᱮ, ᱟᱵᱚᱣᱟᱜ ᱫᱷᱚᱨᱚᱢ ᱨᱮ, ᱟᱵᱚ ᱱᱚᱣᱟ ᱚᱲᱟᱜ ᱚᱲᱟᱜ ᱱᱚᱣᱟ ᱠᱟᱛᱷᱟ ᱯᱨᱚᱪᱟᱨ ᱫᱚᱨᱠᱟᱨ ᱠᱟᱱᱟ᱾ ᱡᱚᱛᱚ ᱦᱚᱲ ᱡᱟᱦᱮᱨ ᱨᱮ ᱡᱩᱫᱤ ᱵᱟᱵᱚᱱ ᱵᱚᱸᱜᱟᱭᱮᱱᱟ, ᱛᱟᱦᱚᱞᱮ ᱡᱟᱹᱛᱤ ᱫᱚ ᱮᱢᱱᱤ ᱜᱮ ᱢᱩᱪᱟᱹᱫᱚᱜᱼᱟ᱾ ᱟᱵᱚ ᱡᱩᱫᱤ ᱫᱩᱨᱜᱟᱹ ᱯᱩᱡᱟᱹ ᱨᱮᱵᱚᱱ ᱪᱟᱞᱟᱣᱮᱱᱟ, ᱟᱵᱚ ᱡᱩᱫᱤ ᱚᱲᱟᱜ ᱚᱲᱟᱜ ᱥᱟᱸᱠ ᱵᱚᱱ ᱚᱨᱚᱝ ᱠᱮᱫᱟ, ᱟᱵᱚ ᱡᱩᱫᱤ ᱚᱲᱟᱜ ᱚᱲᱟᱜ ᱱᱩᱭ ᱠᱟᱨᱛᱤᱠ ᱵᱚᱸᱜᱟ ᱠᱚ ᱜᱤᱰᱤᱭᱟᱜ ᱵᱚᱱᱟ, ᱵᱚᱸᱜᱟ ᱠᱮᱫᱟ ᱵᱚᱱ, ᱟᱵᱚ ᱥᱚᱨᱚᱥᱚᱛᱤ ᱵᱚᱸᱜᱟ ᱠᱮᱫᱟ ᱵᱚᱱ, ᱡᱟᱹᱛᱤ ᱮᱢᱱᱤ ᱛᱮᱵᱚᱱ ᱢᱩᱪᱟᱹᱫᱚᱜᱼᱟ᱾ ᱛᱟᱦᱚᱞᱮ ᱢᱤᱫᱴᱟᱝ ᱡᱟᱹᱛᱤ ᱱᱤᱛᱚᱜ ᱤᱭᱟᱝ ᱜᱤᱫᱽᱨᱟᱹ ᱠᱚ ᱡᱩᱫᱤ ᱟᱵᱚ ᱚᱱᱟ ᱫᱷᱚᱨᱚᱢ ᱠᱟᱹᱢᱤ ᱨᱮ ᱵᱷᱟᱹᱜᱤ ᱴᱷᱤᱠ ᱵᱮᱵᱚᱥᱛᱷᱟ ᱵᱟᱵᱚᱱ, ᱟᱵᱚᱱ ᱡᱮᱢᱚᱱ ᱫᱤᱥᱚᱢ ᱵᱚᱸᱜᱟ ᱵᱩᱨᱩ ᱚᱠᱚᱭ ᱦᱟᱺᱰᱤ ᱯᱟᱹᱣᱨᱟᱹ ᱵᱟᱠᱚ ᱧᱩᱭ ᱛᱟᱵᱚᱱᱟ᱾ ᱟᱵᱚᱣᱟᱜ ᱡᱚᱢᱥᱤᱢ ᱵᱤᱱᱛᱤ ᱱᱚᱣᱟ ᱠᱟᱛᱷᱟ ᱞᱤᱴᱟᱹᱭ ᱞᱟᱹᱭᱫᱟ᱾ ᱩᱱ ᱥᱚᱢᱚᱭ ᱟᱯᱮ ᱵᱚᱭᱦᱟ ᱵᱚᱭᱦᱟ ᱜᱟᱯᱟᱱ ᱞᱟᱹᱜᱤᱫ, ᱵᱩᱞ ᱦᱚᱪᱚ ᱞᱟᱹᱜᱤᱫ ᱦᱟᱺᱰᱤ ᱧᱩ ᱨᱮᱱᱟᱜ ᱞᱟᱹᱠᱛᱤ ᱦᱩᱭ ᱞᱮᱱᱟ᱾ ᱱᱤᱛᱚᱜ ᱡᱚᱠᱷᱚᱱ ᱥᱟᱥᱟᱝ ᱵᱮᱰᱟ ᱨᱮ ᱡᱟᱹᱛᱤ ᱯᱟᱹᱨᱤᱥ ᱦᱟᱹᱴᱤᱧ ᱠᱮᱫ ᱛᱮ ᱢᱟᱹᱱᱢᱤ ᱨᱩᱯ ᱨᱮ ᱟᱹᱜᱩ ᱠᱮᱫ ᱯᱮᱭᱟ, ᱦᱟᱺᱰᱤ ᱫᱚ ᱟᱞᱚᱯᱮ ᱧᱩᱭᱟ, ᱦᱟᱺᱰᱤ ᱫᱚ ᱠᱷᱟᱹᱞᱤ ᱦᱟᱯᱲᱟᱢ ᱠᱚ ᱮᱢᱟ ᱠᱚᱯᱮ, ᱜᱚᱡ ᱜᱩᱨ ᱞᱮᱱ ᱵᱚᱸᱜᱟ ᱛᱟᱞᱟ ᱞᱮᱱᱠᱷᱟᱱ ᱩᱱᱠᱩ ᱮᱢᱟ ᱠᱚᱯᱮ᱾ ᱛᱟᱦᱚᱞᱮ ᱟᱵᱚ ᱧᱩ ᱠᱟᱛᱮ ᱦᱟᱺᱰᱤ ᱡᱟᱦᱮᱨ ᱵᱚᱱ ᱪᱟᱞᱟᱜ ᱠᱟᱱᱟ, ᱱᱚᱣᱟ ᱫᱚ ᱟᱵᱚ ᱵᱤᱫᱷᱟᱱ ᱵᱟᱝ ᱠᱟᱱᱟ᱾ ᱛᱟᱦᱚᱞᱮ ᱟᱵᱚᱨᱮᱱ ᱡᱟᱦᱟᱸᱭ ᱜᱤᱫᱽᱨᱟᱹ ᱠᱚ, ᱱᱩᱠᱩ ᱠᱚ ᱞᱟᱡᱟᱜ ᱠᱟᱱᱟ ᱠᱚ ᱡᱮ ᱵᱩᱞ ᱦᱚᱲᱟᱜ ᱠᱟᱹᱢᱤ ᱠᱟᱱᱟ᱾ ᱟᱵᱚᱣᱟᱜ ᱱᱚᱣᱟ ᱱᱮᱢᱟᱪᱟᱨ ᱜᱮ ᱫᱷᱚᱨᱚᱢ, ᱱᱮᱢᱟᱪᱟᱨ ᱜᱮ ᱵᱟᱹᱱᱩᱜᱼᱟ᱾ ᱵᱟᱯᱞᱟ ᱦᱩᱭᱱᱟ, ᱵᱟᱯᱞᱟ ᱨᱮᱱᱟᱜ ᱥᱟᱠᱮᱛ ᱟᱵᱚ ᱵᱟᱯᱞᱟ ᱨᱮᱱᱟᱜ ᱜᱚᱜ ᱵᱷᱟᱹᱨᱭᱟᱹ ᱡᱟᱦᱮᱨ ᱛᱷᱟᱱ ᱨᱮ ᱵᱟᱵᱚᱱ ᱤᱫᱤᱭᱮᱫᱟ᱾ ᱛᱟᱦᱚᱞᱮ ᱠᱷᱟᱱ ᱜᱤᱫᱽᱨᱟᱹ ᱠᱚ ᱞᱟᱹᱭᱟ, "ᱵᱟᱵᱟ, ᱛᱟᱦᱚᱞᱮ ᱱᱤᱝᱠᱟᱹ ᱛᱮᱜᱮ ᱛᱚ ᱜᱟᱱᱚᱜ ᱠᱟᱱᱟ᱾ ᱛᱟᱦᱚᱞᱮ ᱛᱚ ᱤᱧ ᱫᱚ ᱢᱤᱫᱴᱟᱝ ᱠᱟᱹᱞᱤ ᱵᱚᱸᱜᱟ ᱢᱚᱱᱫᱤᱨ ᱤᱧ ᱵᱟᱯᱞᱟ ᱞᱮᱱᱠᱷᱟᱱ ᱦᱚᱸ ᱜᱟᱱᱚᱜᱼᱟ᱾ ᱫᱳᱭᱦᱤᱠ ᱢᱤᱞᱚᱱ ᱠᱷᱟᱱ ᱜᱮ ᱵᱟᱯᱞᱟ ᱦᱩᱭᱱᱟ᱾" ᱠᱤᱱᱛᱩ ᱱᱚᱜᱼᱚ ᱥᱟᱢᱟᱡᱤᱠ ᱠᱚᱨᱚᱱ, ᱫᱷᱚᱨᱢᱤᱭᱚ ᱠᱚᱨᱚᱱ ᱞᱮᱠᱷᱟᱱ ᱫᱚ ᱟᱵᱚ ᱱᱚᱜᱼᱚ ᱱᱟ ᱠᱟᱹᱢᱤ ᱦᱚᱨᱟ, ᱟᱵᱚ ᱣᱟᱨᱠᱥᱚᱯ ᱦᱩᱭᱩᱜᱼᱟ, ᱱᱚᱝᱠᱟ ᱜᱟᱞᱢᱟᱨᱟᱣ ᱦᱩᱭᱩᱜᱼᱟ, ᱟᱵᱚ ᱟᱹᱛᱩ ᱟᱹᱛᱩ ᱢᱮᱛᱟ ᱠᱚ ᱦᱩᱭᱩᱜᱼᱟ, ᱡᱟᱦᱮᱨ ᱛᱷᱟᱱ ᱵᱮᱨᱮᱫ ᱦᱩᱭᱩᱜᱼᱟ, ᱡᱟᱦᱮᱨ ᱛᱷᱟᱱ ᱵᱮᱨᱮᱫ ᱛᱚᱨᱚᱯ ᱥᱤᱱᱮ ᱵᱟᱭ ᱜᱟᱱᱚᱜᱼᱟ᱾ ᱟᱵᱚᱣᱟᱜ ᱢᱟᱹᱡᱷᱤ ᱥᱤᱞᱮᱠᱥᱚᱱ ᱥᱤᱥᱴᱮᱢ ᱢᱮᱱᱟᱜᱼᱟ, ᱢᱟᱜᱽ ᱥᱤᱢ ᱵᱚᱸᱜᱟ ᱦᱩᱭᱩᱜᱼᱟ, ᱢᱟᱜᱽ ᱥᱤᱢ ᱵᱚᱸᱜᱟ ᱨᱮ ᱟᱵᱚᱣᱟᱜ ᱢᱟᱹᱡᱷᱤ ᱥᱤᱥᱴᱮᱢ ᱨᱮᱱᱟᱜ ᱢᱤᱫᱴᱟᱝ ᱥᱤᱞᱮᱠᱥᱚᱱ ᱦᱩᱭᱩᱜᱼᱟ, ᱤᱞᱮᱠᱥᱚᱱ ᱥᱮ ᱥᱤᱞᱮᱠᱥᱚᱱ ᱦᱩᱭᱩᱜᱼᱟ, ᱢᱟᱨᱮ ᱱᱟᱝᱞᱮ ᱱᱟᱣᱟ ᱱᱟᱝᱞᱮ ᱧᱩᱛᱩᱢ ᱠᱟᱛᱮ᱾ ᱢᱤᱫᱴᱟᱝ ᱢᱟᱹᱡᱷᱤ ᱜᱮ ᱛᱟᱦᱮᱱᱟ, ᱟᱹᱰᱤ ᱫᱤᱱ ᱚᱠᱚᱭ ᱞᱟᱹᱭᱟᱫ ᱵᱚᱱᱟ? ᱢᱤᱫᱴᱟᱝ ᱢᱟᱹᱡᱷᱤ ᱡᱩᱫᱤ ᱛᱚᱨᱚᱯ ᱥᱤᱱᱤ ᱞᱮᱠᱷᱟᱱ ᱫᱚ ᱚᱸᱰᱮ ᱠᱟᱛᱷᱟ ᱠᱚ ᱜᱟᱞᱢᱟᱨᱟᱣᱟ ᱡᱮ, "ᱢᱟ ᱱᱚᱣᱟ ᱫᱚ ᱱᱟᱝᱞᱮ ᱫᱚ ᱵᱷᱟᱹᱭᱞᱟᱹ ᱜᱮᱭᱟ, ᱱᱚᱣᱟ ᱞᱟᱹᱜᱤᱫ ᱵᱚᱱ ᱵᱟᱫ ᱜᱤᱰᱤ ᱠᱟᱜᱼᱟ᱾" ᱚᱛᱷᱚᱵᱟ ᱢᱟᱹᱡᱷᱤ ᱦᱟᱲᱟᱢ ᱟᱡ ᱦᱟᱲᱟᱢ ᱞᱮᱱᱠᱷᱟᱱ ᱞᱟᱹᱭᱟ, "ᱢᱟ ᱱᱟᱝᱞᱮ ᱤᱧ ᱫᱚ ᱨᱟᱹᱯᱩᱫ ᱤᱧ ᱛᱚᱯᱟᱜ ᱮᱱ ᱛᱤᱧᱟᱹ, ᱢᱟ ᱱᱟᱣᱟ ᱱᱟᱝᱞᱮ ᱧᱮᱞ ᱢᱮ", ᱵᱟᱠᱚ ᱟᱴᱚᱠ ᱫᱚᱦᱚ ᱠᱟᱜᱼᱟ᱾ ᱛᱟᱦᱚᱞᱮ ᱢᱟᱨᱮ ᱱᱟᱝᱞᱮ ᱱᱟᱣᱟ ᱞᱮᱱ ᱠᱟᱛᱮ ᱢᱟᱹᱡᱷᱤ ᱨᱮᱱᱟᱜ ᱥᱤᱥᱴᱮᱢ ᱨᱮᱱᱟᱜ ᱟᱵᱚ ᱯᱩᱱᱚᱨ ᱱᱤᱨᱵᱟᱪᱚᱱ ᱦᱩᱭᱩᱜ ᱠᱟᱱᱟ, ᱡᱚᱛᱚ ᱦᱚᱲ ᱵᱚᱱ ᱤᱫᱤ ᱠᱚᱣᱟ, ᱜᱤᱫᱽᱨᱟᱹ ᱠᱚ ᱪᱟᱞᱟᱜᱼᱟ᱾ ᱟᱵᱚ ᱡᱟᱦᱟᱸ ᱨᱮ ᱡᱟᱦᱟᱸ ᱨᱮ ᱢᱟᱨᱟᱝ ᱵᱩᱨᱩᱭ ᱢᱟᱲᱟᱝᱚᱜᱼᱟ, ᱠᱚᱲᱟ ᱦᱚᱯᱚᱱ ᱵᱟᱠᱚ ᱪᱟᱞᱟᱜᱼᱟ᱾ ᱟᱵᱚ ᱡᱟᱦᱟᱸ ᱨᱮ ᱡᱟᱦᱮᱨ ᱮᱨᱟᱭ ᱢᱟᱲᱟᱝᱚᱜᱼᱟ, ᱡᱟᱦᱮᱨ ᱛᱷᱟᱱ ᱨᱮ ᱮᱠᱢᱟᱛᱨᱚ ᱚᱸᱰᱮ ᱜᱮ ᱠᱩᱲᱤ ᱦᱚᱯᱚᱱ ᱠᱚ ᱪᱟᱞᱟᱜᱼᱟ᱾ ᱟᱹᱰᱤ ᱦᱚᱲ ᱡᱟᱦᱟᱸ ᱠᱚ ᱞᱟᱹᱭᱮᱫ ᱫᱚ ᱠᱩᱲᱤ ᱦᱚᱯᱚᱱ ᱡᱟᱦᱮᱨ ᱛᱷᱟᱱ ᱨᱮ ᱵᱟᱠᱚ ᱪᱟᱞᱟᱜᱼᱟ, ᱮ ᱵᱟᱵᱟ, ᱪᱮᱫ ᱞᱮᱠᱟᱱ ᱫᱷᱚᱨᱚᱢ ᱱᱚᱣᱟ ᱫᱚ? ᱠᱩᱲᱤ ᱦᱚᱯᱚᱱ ᱡᱟᱦᱮᱨ ᱛᱷᱟᱱ ᱵᱟᱭ ᱪᱟᱞᱟᱜᱼᱟ ᱢᱟᱱᱮ? ᱡᱟᱦᱮᱨ ᱮᱨᱟ ᱜᱮᱛᱚ ᱡᱟᱦᱮᱨ ᱨᱮᱱ ᱫᱚ ᱢᱟᱲᱛᱮ ᱠᱟᱱᱟᱭ᱾ ᱡᱟᱦᱮᱨ ᱛᱷᱟᱱ ᱨᱮ ᱡᱟᱦᱮᱨ ᱮᱨᱟᱭ ᱢᱟᱲᱟᱝᱚᱜ ᱠᱷᱟᱹᱛᱤᱨ ᱛᱮ ᱟᱵᱚ ᱠᱩᱲᱤ ᱦᱚᱯᱚᱱ ᱡᱟᱦᱮᱨ ᱛᱷᱟᱱ ᱨᱮ ᱱᱩᱠᱩ ᱵᱟᱠᱚ ᱥᱮᱨᱮᱧ ᱞᱮᱠᱷᱟᱱ ᱵᱚᱸᱜᱟ ᱵᱟᱠᱚ ᱟᱬᱜᱚᱱᱟ, ᱱᱩᱠᱩ ᱵᱟᱠᱚ ᱮᱱᱮᱡ ᱞᱮᱠᱷᱟᱱ ᱱᱟᱭᱠᱮ ᱵᱟᱭ ᱫᱟᱨᱟᱢᱚᱜᱼᱟ᱾ ᱠᱩᱲᱤ ᱠᱚᱫᱚ ᱵᱟᱠᱚ, ᱠᱚᱲᱟ ᱠᱚᱫᱚ ᱵᱟᱠᱚ ᱮᱱᱮᱡᱼᱟ ᱛᱚ, ᱠᱚᱲᱟ ᱠᱚᱫᱚ ᱫᱚᱱᱟᱠᱚ, ᱠᱩᱲᱤ ᱠᱚᱠᱚ ᱮᱱᱮᱡᱼᱟ᱾ ᱛᱟᱦᱚᱞᱮ ᱚᱱᱟ ᱞᱮᱠᱟᱛᱮ ᱠᱚᱲᱟ ᱠᱩᱲᱤ ᱵᱟᱱᱟ ᱦᱚᱲ ᱛᱮ ᱠᱟᱛᱮ ᱟᱵᱚ ᱱᱟᱭᱠᱮ ᱫᱟᱨᱟᱢ ᱠᱟᱛᱮ ᱠᱚᱲᱟ ᱠᱚᱠᱚ ᱨᱩᱭᱟ, ᱵᱟᱦᱟ ᱠᱚ ᱫᱚᱱᱟ, ᱠᱩᱲᱤ ᱜᱤᱫᱽᱨᱟᱹ ᱱᱟᱭᱠᱮ ᱠᱚ ᱫᱟᱨᱟᱢᱟ, ᱩᱱᱠᱩ ᱠᱚ ᱥᱮᱨᱮᱧᱟ ᱡᱮ, "ᱢᱚᱬᱮ ᱠᱚᱫᱚ ᱢᱚᱬᱮ ᱵᱚᱭᱦᱟ, ᱡᱟ ᱜᱚᱸᱥᱟᱭ ᱛᱩᱨᱩᱭ ᱠᱚᱫᱚ ᱛᱩᱨᱩᱭ ᱵᱚᱭᱦᱟ, ᱛᱤ ᱨᱮᱠᱚ ᱫᱩᱲᱩᱵ ᱟᱠᱟᱱ ᱢᱚᱬᱮ ᱠᱚᱫᱚ, ᱛᱤ ᱨᱮᱠᱚ ᱥᱤᱫᱩᱵ ᱟᱠᱟᱱ ᱛᱩᱨᱩᱭ ᱠᱚᱫᱚ", ᱥᱮᱨᱮᱧᱟᱵᱚᱱ᱾ ᱟᱨ ᱪᱮᱫ ᱵᱚᱱ ᱥᱮᱨᱮᱧᱟ? ᱡᱮ, "ᱦᱤᱥᱟ ᱢᱟ ᱪᱚᱴᱮ ᱨᱮ ᱡᱟ ᱜᱚᱸᱥᱟᱭ ᱛᱩᱫᱮ ᱛᱚ ᱨᱟᱜᱮ ᱠᱟᱱ, ᱵᱟᱲᱮ ᱢᱟ ᱞᱟᱲᱮ ᱨᱮ ᱡᱟ ᱜᱚᱸᱥᱟᱭ ᱜᱩᱛᱨᱟᱹᱜ ᱫᱚᱭ ᱥᱟᱦᱮᱸᱫᱮ᱾" ᱛᱩᱫ ᱟᱨ ᱜᱩᱛᱨᱟᱹᱜ ᱦᱩᱭᱩᱜ ᱠᱟᱱᱟ ᱴᱷᱟᱹᱠᱩᱨ ᱴᱷᱟᱹᱠᱨᱟᱹᱱ ᱠᱟᱱᱟ ᱠᱤᱱ, ᱡᱤᱣᱤ ᱠᱟᱱᱟ, ᱦᱚᱲᱢᱚ ᱠᱟᱱᱟ᱾ ᱱᱚᱣᱟ ᱨᱮᱱᱟᱜ ᱟᱨᱟᱫᱷᱚᱱ ᱪᱮᱫ ᱨᱮ ᱵᱟᱦᱟ ᱨᱮ ᱞᱟᱹᱭᱟ? ᱱᱚᱣᱟ ᱵᱟᱦᱟ ᱥᱮᱨᱮᱧ ᱞᱮᱠᱷᱟᱱ ᱵᱚᱸᱜᱟ ᱠᱚ ᱵᱷᱚᱨᱚᱜᱼᱟ᱾ ᱵᱚᱸᱜᱟ ᱟᱹᱰᱤ ᱦᱚᱲ ᱞᱮᱠᱟ ᱨᱩᱢ ᱠᱚ, ᱨᱩᱢ ᱫᱚ ᱵᱟᱠᱚ ᱨᱩᱢᱟ, ᱛᱟᱨᱯᱚᱨ ᱵᱷᱚᱨᱚᱜᱼᱟ ᱠᱚ᱾ ᱨᱩᱢ ᱫᱚ ᱚᱡᱷᱟ ᱠᱚ ᱨᱩᱢ ᱦᱚᱪᱚ ᱠᱚᱣᱟ᱾ ᱛᱟ ᱚᱱᱟ ᱞᱮᱠᱟᱛᱮ ᱵᱚᱸᱜᱟᱭ ᱵᱷᱚᱨ ᱮᱱᱟ ᱢᱟᱱᱮ ᱟᱵᱚ ᱡᱟᱹᱛᱤ ᱥᱚᱛᱛᱟ ᱱᱚᱥᱴᱚᱭᱮᱱᱟ, ᱚᱱᱟ ᱠᱟᱛᱷᱟ ᱫᱚ ᱵᱟᱝ᱾ ᱟᱵᱚ ᱵᱚᱸᱜᱟ ᱫᱚ ᱱᱚᱝᱠᱟᱱᱟᱜ ᱜᱮ ᱫᱟᱲᱮ ᱢᱮᱱᱟᱜᱼᱟ ᱡᱮ ᱢᱤᱫᱴᱟᱝ ᱱᱚᱣᱟ ᱵᱟᱦᱟ ᱥᱮᱨᱮᱧ ᱥᱮᱨᱮᱧ ᱞᱮᱱᱠᱷᱟᱱ ᱫᱚ ᱟᱵᱚᱨᱮᱱ ᱦᱟᱯᱲᱟᱢ ᱠᱚ ᱥᱟᱱᱟᱢ ᱠᱚ ᱵᱟᱲᱟᱭ ᱛᱟᱵᱚᱱᱟ, ᱟᱵᱚᱨᱮᱱ ᱵᱚᱸᱜᱟ ᱠᱚ ᱦᱤᱡᱩᱜᱼᱟ ᱢᱮᱫ ᱡᱟᱹᱯᱤᱫ ᱠᱟᱛᱮ, ᱢᱮᱫ ᱡᱟᱹᱯᱤᱫ ᱠᱟᱛᱮ ᱠᱚ ᱫᱚᱱᱟ, ᱢᱮᱫ ᱡᱟᱹᱯᱤᱫ ᱠᱟᱛᱮ ᱜᱚᱴᱟ ᱠᱚ ᱩᱫᱩᱜᱟᱠᱚ᱾ ᱱᱩᱠᱩ ᱡᱟᱹᱱᱩᱢ ᱪᱚᱴ ᱛᱮᱠᱚ ᱛᱟᱲᱟᱢ ᱮᱫᱟ᱾ ᱟᱫᱚ ᱱᱚᱣᱟ ᱡᱩᱫᱤᱢ ᱞᱟᱹᱭᱟ ᱵᱟᱝ, ᱱᱚᱣᱟ ᱫᱚ ᱚᱵᱷᱤᱱᱚᱭ ᱫᱟᱭ, ᱱᱚᱣᱟ ᱠᱟᱛᱷᱟ ᱞᱟᱹᱭ ᱞᱮᱠᱷᱟᱱ ᱥᱚᱢᱟᱡᱽ ᱵᱟᱝ ᱛᱟᱦᱮᱱᱟ, ᱫᱷᱚᱨᱚᱢ ᱵᱟᱝ ᱛᱟᱦᱮᱱᱟ᱾ ᱱᱚᱜᱼᱚ ᱱᱚᱣᱟ᱾ ᱦᱳᱭ, ᱟᱫᱚ ᱮᱠᱟᱞ ᱛᱮ ᱦᱟᱸᱜ ᱞᱟᱝ ᱢᱩᱪᱟᱹᱫ ᱤᱫᱤᱭᱟ ᱢᱤᱫ ᱥᱮᱱ ᱠᱷᱚᱱ᱾ ᱟᱫᱚ ᱡᱟᱦᱟᱸ ᱦᱟᱸᱜ ᱤᱧ ᱞᱟᱹᱭᱮᱫ ᱛᱟᱦᱮᱸ ᱠᱟᱱᱟ, ᱱᱚᱣᱟ ᱦᱟᱸᱜ ᱵᱟᱠᱚ ᱠᱞᱤᱭᱟᱨ ᱞᱮᱱᱟ ᱫᱤᱥᱚᱢ ᱦᱚᱲ, ᱡᱮ ᱚᱠᱟ ᱫᱤᱱ ᱨᱮ ᱵᱟᱦᱟ ᱵᱚᱱ ᱮᱛᱚᱦᱚᱵᱟ ᱟᱨ ᱚᱠᱟ ᱫᱤᱱ ᱨᱮᱵᱚᱱ ᱢᱩᱪᱟᱹᱫᱟ, ᱚᱱᱟ ᱠᱟᱹᱴᱤᱡ᱾ ᱟᱨ ᱱᱚᱣᱟᱴᱟᱜ ᱢᱤᱫᱴᱮᱱ ᱠᱟᱛᱷᱟ ᱡᱮ ᱴᱷᱟᱹᱠᱩᱨᱟᱜ, ᱥᱤᱨᱡᱚᱱᱤᱭᱟᱹᱣᱟᱜ ᱛᱤ ᱜᱮ ᱥᱟᱨᱡᱚᱢ ᱥᱟᱠᱟᱢ ᱠᱟᱱᱟ᱾ ᱦᱮᱸ᱾ ᱦᱚᱸᱜᱼᱚ ᱱᱟ ᱵᱤᱥᱚᱭ ᱠᱟᱹᱴᱤᱡ ᱞᱟᱹᱭ ᱯᱟᱥᱱᱟᱣ ᱛᱟᱵᱚᱱ ᱢᱮ ᱡᱮ ᱚᱠᱟ ᱫᱤᱱ ᱨᱮ ᱵᱟᱦᱟ ᱵᱚᱱ ᱮᱛᱚᱦᱚᱵᱟ ᱟᱨ ᱚᱠᱟ ᱫᱤᱱ ᱦᱟᱹᱵᱤᱡ ᱵᱚᱱ ᱵᱟᱦᱟ ᱫᱟᱲᱮᱭᱟᱜᱼᱟ, ᱟᱨ ᱴᱷᱟᱹᱠᱩᱨᱟᱜ ᱛᱤ ᱜᱮ ᱥᱟᱨᱡᱚᱢ ᱥᱟᱠᱟᱢ ᱠᱟᱱᱟ, ᱱᱚᱣᱟ ᱨᱮᱱᱟᱜ ᱠᱚᱱᱥᱮᱯᱴ ᱪᱮᱫ ᱠᱟᱱᱟ? ᱦᱮᱸ, ᱠᱟᱛᱷᱟ ᱦᱩᱭᱩᱜ ᱠᱟᱱᱟ, ᱟᱵᱚ ᱫᱚ ᱢᱟᱜᱽ ᱨᱮᱱ ᱪᱟᱸᱫᱚᱭ ᱦᱟᱹᱥᱩᱲᱮᱱ ᱠᱷᱟᱱ ᱜᱮ, ᱯᱷᱟᱹᱜᱩᱱ ᱪᱟᱸᱫᱚᱭ ᱢᱩᱞᱩᱜ ᱞᱮᱱ ᱠᱷᱟᱱ ᱜᱮ, ᱱᱚᱣᱟ ᱵᱟᱦᱟ ᱠᱟᱹᱴᱤᱡ ᱥᱟᱲ ᱞᱮᱱ ᱠᱷᱟᱱ, 5 ᱢᱟᱦᱟ ᱛᱮᱫᱚ ᱥᱟᱲ ᱮᱦᱚᱵᱚᱜᱼᱟ᱾ ᱩᱱ ᱠᱷᱚᱱᱟᱜ 3 ᱫᱤᱱ ᱟᱢᱟᱵᱟᱹᱥᱭᱟᱹ ᱵᱟᱝ ᱟᱢᱟᱵᱟᱹᱥᱭᱟᱹ ᱠᱷᱚᱱᱟᱜ ᱞᱟᱦᱟ ᱫᱷᱟᱹᱵᱤᱡ ᱮᱢ ᱵᱟᱦᱟᱜᱼᱟ᱾ ᱴᱷᱤᱠ ᱜᱮᱭᱟ, ᱯᱷᱟᱹᱜᱩᱱ ᱨᱮᱱᱟᱜ 5 ᱢᱟᱦᱟ ᱵᱟᱝ ᱯᱟᱨᱚᱢ ᱞᱮᱱᱠᱷᱟᱱ ᱫᱚ ᱟᱵᱚ ᱫᱚ ᱚᱱᱟ ᱵᱟᱦᱟ ᱵᱟᱝ ᱵᱷᱩᱴᱩᱜ, ᱵᱟᱝ ᱥᱟᱲᱚᱜᱼᱟ, ᱢᱟᱱᱮ ᱚᱱᱟ ᱵᱟᱦᱟ ᱡᱳᱜᱽᱜᱚ ᱜᱮ ᱵᱟᱝ ᱜᱟᱱᱚᱜᱼᱟ᱾ ᱛᱟᱦᱚᱞᱮ ᱠᱟᱹᱴᱤᱡ ᱱᱚᱝᱠᱟ ᱵᱷᱩᱴᱩᱜ ᱠᱚᱢ ᱥᱟᱲ ᱵᱟᱦᱟ ᱵᱚᱱ ᱵᱟᱦᱟᱭ ᱜᱮᱭᱟ, ᱟᱵᱟᱨ ᱥᱟᱲ ᱠᱩᱲᱟᱹ ᱵᱟᱦᱟ ᱜᱮ ᱥᱟᱹᱜᱩᱱ ᱵᱟᱦᱟ ᱠᱟᱱᱟ᱾ ᱛᱟᱦᱚᱞᱮ ᱚᱱᱟ ᱞᱮᱠᱟᱛᱮ ᱟᱵᱚ ᱩᱱᱟᱹᱜ ᱫᱤᱱ ᱫᱷᱩᱨᱤᱭᱟᱹ ᱜᱮᱵᱚᱱ ᱵᱟᱦᱟᱜᱼᱟ᱾ ᱮᱱᱦᱚᱸ ᱟᱵᱚ ᱫᱚ ᱡᱟᱦᱟᱸ ᱵᱟᱦᱟ ᱨᱮᱱᱟᱜ ᱢᱩᱞ ᱡᱳᱜᱽ ᱫᱚ, ᱚᱱᱟ ᱫᱚ ᱟᱵᱚ ᱠᱩᱱᱟᱹᱢᱤ ᱠᱟᱱᱟ, ᱥᱟᱲ ᱵᱟᱦᱟ ᱠᱟᱱᱟ, ᱚᱱᱟ ᱵᱚᱱ ᱵᱟᱦᱟᱭᱟ᱾ ᱟᱨ ᱟᱵᱚ ᱡᱟᱦᱟᱸ ᱴᱷᱟᱹᱠᱩᱨᱟᱜ ᱛᱤ ᱜᱮ ᱥᱟᱨᱡᱚᱢ ᱥᱟᱠᱟᱢ ᱠᱟᱱᱟ, ᱟᱵᱚ ᱱᱚᱣᱟ ᱠᱟᱛᱷᱟ ᱱᱟᱦᱟᱜ ᱡᱚᱢᱥᱤᱢ ᱵᱤᱱᱛᱤ ᱨᱮ ᱛᱤᱱᱟᱹᱜ ᱦᱤᱸᱥ ᱢᱮᱱᱟᱜᱼᱟ, ᱠᱷᱟᱴᱚ ᱢᱟᱪᱷᱟ ᱛᱮᱞᱟᱝ ᱞᱟᱹᱭᱟ, ᱟᱹᱰᱤ ᱡᱮᱞᱮᱧ ᱞᱟᱝ ᱜᱟᱞᱢᱟᱨᱟᱣ ᱠᱮᱫᱟ᱾ ᱟᱹᱰᱤ ᱢᱟᱨᱟᱝ ᱠᱟᱛᱷᱟ ᱛᱚ, ᱢᱚᱬᱮ ᱥᱤᱧ ᱢᱚᱬᱮ ᱧᱤᱫᱟᱹ ᱞᱟᱜᱟᱜᱼᱟ ᱱᱚᱣᱟ ᱠᱟᱛᱷᱟ ᱞᱟᱹᱭᱛᱮ᱾ ᱱᱤᱛᱚᱜ ᱱᱚᱣᱟ ᱟᱞᱟᱝ 30-40 ᱢᱤᱱᱤᱴ ᱛᱮᱞᱟᱝ ᱜᱟᱞᱢᱟᱨᱟᱣ ᱮᱫᱟ, ᱚᱱᱟ ᱫᱚ ᱞᱟᱜᱟᱜ ᱜᱮᱭᱟ ᱥᱚᱢᱚᱭ᱾ ᱠᱟᱛᱷᱟ ᱦᱩᱭᱩᱜ ᱠᱟᱱᱟ ᱡᱮ ᱫᱷᱚᱨᱚᱢ ᱡᱚᱠᱷᱚᱱ ᱯᱟᱸᱡᱟ ᱦᱩᱭᱱᱟ, ᱯᱳᱭᱞᱳ ᱱᱩᱠᱩ ᱫᱚ ᱟᱛᱱᱟᱜ ᱵᱩᱴᱟᱹ ᱠᱚ ᱪᱟᱞᱟᱣ ᱮᱱᱟ, ᱠᱟᱛᱷᱟ ᱮᱲᱮᱭᱮᱱᱟ, ᱮᱲᱮ ᱟᱛᱱᱟᱜ᱾ ᱛᱟᱨᱯᱚᱨᱮ ᱛᱮᱨᱮᱞ ᱵᱩᱴᱟᱹ ᱠᱚ ᱪᱟᱞᱟᱣ ᱮᱱᱟ, ᱠᱟᱛᱷᱟ ᱞᱮᱯᱷᱮᱡ ᱮᱱᱟ, ᱞᱮᱯᱷᱮᱡ ᱛᱮᱨᱮᱞ᱾ ᱵᱟᱲᱮ ᱵᱩᱴᱟᱹ ᱠᱚ ᱪᱟᱞᱟᱣ ᱮᱱᱟ, ᱠᱟᱛᱷᱟ ᱯᱮᱴᱮᱨ ᱮᱱᱟ, ᱯᱮᱴᱮᱨ ᱵᱟᱲᱮ᱾ ᱛᱟᱞᱮ ᱵᱩᱴᱟᱹ ᱠᱚ ᱪᱟᱞᱟᱣ ᱮᱱᱟ, ᱞᱟᱯᱷᱟᱝ ᱮᱱᱟ, ᱦᱤᱞᱞᱟᱹᱢ ᱛᱟᱞᱮ᱾ ᱟᱠᱚ ᱦᱮᱸᱥᱟᱜ ᱵᱩᱴᱟᱹ ᱠᱚ ᱪᱟᱞᱟᱣ ᱮᱱᱟ, ᱦᱚᱨᱮ ᱞᱟᱹᱭ ᱠᱮᱫᱟ, ᱦᱚᱨᱮ ᱦᱮᱸᱥᱟᱜ᱾ ᱢᱟᱛᱠᱚᱢ ᱩᱯᱮᱞ ᱮᱱᱟ ᱟᱭᱳ ᱨᱩᱯ ᱨᱮ᱾ ᱚᱸᱰᱮ ᱠᱚ ᱜᱟᱞᱢᱟᱨᱟᱣ ᱠᱮᱫᱟ, ᱠᱟᱛᱷᱟ ᱜᱚᱴᱟ ᱞᱮᱱ ᱜᱮᱭᱟ, ᱠᱟᱛᱷᱟ ᱜᱮᱡᱮᱨ ᱮᱱᱟ, ᱠᱷᱚᱫᱮ ᱢᱟᱛᱠᱚᱢ᱾ ᱤᱱᱟᱹ ᱥᱟᱶ ᱥᱟᱶᱛᱮ ᱥᱮᱨᱢᱟᱯᱩᱨᱤ ᱠᱷᱚᱱ ᱴᱷᱟᱹᱠᱩᱨ ᱥᱟᱨᱡᱚᱢ ᱫᱟᱨᱮ ᱨᱩᱯ ᱨᱮ ᱢᱚᱧᱪᱚᱯᱩᱨᱤ ᱨᱮ ᱩᱯᱮᱞ ᱮᱱᱟᱭ᱾ ᱚᱸᱰᱮ ᱡᱚᱠᱷᱚᱱ ᱠᱟᱛᱷᱟ ᱠᱚ ᱜᱟᱞᱢᱟᱨᱟᱣ ᱠᱮᱫᱟ, ᱵᱤᱦᱟᱹ ᱵᱟᱯᱞᱟ ᱞᱚᱠᱛᱟ ᱥᱮᱴᱮᱨᱮᱱᱟ, ᱥᱟᱱᱟᱢ ᱠᱟᱛᱷᱟ ᱜᱚᱴᱟᱭᱮᱱᱟ, ᱴᱷᱟᱹᱠᱩᱨ ᱢᱟᱹᱱᱢᱤ ᱥᱚᱸᱜᱮ ᱨᱚᱯᱚᱲ ᱮᱱᱟᱭ᱾ ᱩᱱᱤ ᱥᱟᱨᱡᱚᱢ ᱫᱟᱨᱮ ᱠᱟᱛᱷᱟᱭ ᱨᱚᱲ ᱠᱮᱫᱟ᱾ ᱴᱷᱟᱹᱠᱩᱨ ᱞᱤᱴᱟᱹᱭ ᱢᱮᱛᱟ ᱫᱮᱭᱟ ᱡᱮ, "ᱟᱢ ᱥᱟᱢᱟᱝᱚᱜ ᱢᱮ, ᱤᱧ ᱫᱚ ᱩᱱᱟᱹᱜ ᱠᱟᱛᱷᱟ ᱫᱚ ᱟᱞᱚᱢ ᱨᱚᱲ ᱦᱚᱪᱚᱧᱟ, ᱟᱢ ᱢᱮᱛᱟ ᱠᱚᱢ᱾ ᱤᱧ ᱡᱩᱫᱤ ᱥᱚᱡᱷᱮ ᱟᱹᱞᱤᱧ ᱜᱮᱞᱤᱧ ᱨᱚᱲᱟ ᱠᱟᱛᱷᱟ, ᱛᱟᱦᱚᱞᱮ ᱟᱯᱮᱭᱟᱜ ᱢᱟᱹᱱ ᱵᱟᱝ ᱛᱟᱦᱮᱱᱟ᱾" ᱛᱟᱦᱚᱞᱮ ᱞᱤᱴᱟᱹ ᱦᱮᱡ ᱠᱟᱛᱮ ᱢᱟᱹᱱᱢᱤ ᱥᱟᱶ ᱥᱟᱢᱟᱝ ᱮᱱ ᱠᱷᱟᱱᱮ ᱩᱱᱤ ᱢᱮᱛᱟᱫ ᱠᱚᱣᱟ, "ᱮᱦᱳ ᱤᱧ ᱨᱮᱱ ᱫᱩᱞᱟᱹᱲ ᱢᱟᱹᱱᱢᱤ, ᱟᱹᱰᱤ ᱩᱛᱟᱹᱨ ᱥᱟᱱᱟᱢ ᱫᱟᱨᱮ ᱜᱮ ᱟᱯᱮ ᱫᱚ ᱵᱚᱸᱜᱟ ᱨᱩᱯ ᱨᱮ ᱢᱮᱱᱟᱜ ᱠᱚᱣᱟ, ᱚᱱᱟᱛᱮ ᱥᱟᱱᱟᱢ ᱫᱟᱨᱮ ᱜᱮ ᱡᱚᱦᱟᱨᱟᱜ ᱯᱮ᱾ ᱱᱩᱠᱩ ᱫᱟᱨᱮ ᱠᱚ ᱢᱩᱫᱽᱨᱮ ᱥᱟᱨᱡᱚᱢ ᱫᱟᱨᱮ ᱨᱩᱯ ᱨᱮ ᱴᱷᱟᱹᱠᱩᱨ ᱥᱤᱥᱤᱨᱡᱟᱹᱣ ᱮ ᱨᱚᱦᱚᱭ ᱠᱟᱱᱟ, ᱱᱩᱭ ᱜᱮ ᱴᱷᱟᱹᱠᱩᱨ ᱠᱟᱱᱟᱭ᱾ ᱱᱩᱭ ᱟᱯᱮ ᱛᱟᱞᱟᱨᱮ ᱡᱮ ᱡᱤᱣᱤ ᱢᱮᱱᱟᱭ ᱫᱚ, ᱱᱩᱭ ᱜᱮ ᱴᱷᱟᱹᱠᱩᱨ ᱠᱟᱱᱟᱭ, ᱱᱩᱭ ᱜᱮ ᱥᱟᱹᱨᱤᱭᱟᱭ᱾" ᱚᱱᱟᱛᱮ ᱥᱮᱨᱢᱟ ᱴᱤ ᱨᱮ ᱢᱤᱫ ᱫᱷᱟᱣ ᱱᱚᱜᱼᱚᱭ ᱯᱷᱟᱹᱜᱩᱱ ᱪᱟᱸᱫᱳ ᱨᱮᱱᱟᱜ ᱠᱩᱱᱟᱹᱢᱤ ᱨᱮ ᱮᱱᱦᱤᱞᱳᱜ ᱠᱚ ᱧᱟᱢ ᱞᱮᱫᱮᱭᱟ ᱚᱸᱰᱮ᱾ ᱱᱚᱜᱼᱚᱭ ᱯᱷᱟᱹᱜᱩᱱ ᱪᱟᱸᱫᱳ ᱨᱮᱱᱟᱜ ᱠᱩᱱᱟᱹᱢᱤ ᱨᱮ ᱯᱷᱟᱹᱜᱩᱱ ᱪᱟᱸᱫᱳᱭ ᱢᱩᱞᱩᱜ ᱞᱮᱱᱠᱷᱟᱱ ᱟᱯᱮ ᱥᱟᱱᱟᱢ ᱦᱚᱲ ᱥᱮᱨᱢᱟ ᱴᱤ ᱨᱮ ᱢᱤᱫ ᱫᱷᱟᱣ ᱥᱟᱹᱨᱤ ᱥᱟᱨᱡᱚᱢ ᱵᱩᱴᱟᱹ ᱨᱮ, ᱢᱟᱱᱮ ᱡᱟᱦᱮᱨ ᱛᱷᱟᱱ ᱨᱮ, ᱴᱷᱟᱹᱠᱩᱨᱟᱜ ᱥᱟᱢᱟᱝ ᱨᱮ, ᱥᱟᱨᱡᱚᱢ ᱵᱩᱴᱟᱹ ᱨᱮ ᱴᱷᱟᱹᱠᱩᱨᱟᱜ ᱜᱮ ᱛᱤ, ᱢᱟᱱᱮ ᱥᱟᱨᱡᱚᱢ ᱥᱟᱠᱟᱢ ᱛᱮ ᱴᱷᱟᱹᱠᱩᱨᱟᱜ ᱜᱮ ᱡᱮᱨ ᱥᱮ ᱫᱷᱩᱲᱟᱹ, ᱴᱷᱟᱹᱠᱩᱨᱟᱜ ᱜᱮ ᱩᱫᱽᱜᱟᱹᱨ ᱫᱷᱩᱲᱟᱹ ᱟᱛᱟᱨ ᱠᱟᱛᱮ ᱴᱷᱟᱹᱠᱩᱨᱟᱜ ᱜᱮ ᱵᱟᱦᱟ, ᱥᱟᱨᱡᱚᱢ ᱵᱟᱦᱟ, ᱥᱟᱹᱨᱤ ᱥᱟᱨᱡᱚᱢ ᱨᱩᱯᱤ ᱴᱷᱟᱹᱠᱩᱨᱟᱜ ᱥᱟᱢᱟᱝ ᱨᱮᱜᱮ ᱱᱚᱣᱟ ᱥᱩᱯᱨᱩᱫ ᱯᱮ᱾ ᱛᱟᱦᱚᱞᱮ ᱚᱱᱟᱛᱮ ᱟᱵᱚ ᱫᱚ ᱡᱟᱦᱮᱨ ᱵᱚᱸᱜᱟ ᱨᱮ, ᱥᱟᱹᱨᱤ ᱥᱟᱨᱡᱚᱢ ᱵᱩᱴᱟᱹ ᱨᱮ, ᱢᱟᱥᱮ ᱡᱟᱦᱮᱨ ᱛᱷᱟᱱ ᱨᱮ, ᱥᱟᱨᱡᱚᱢ ᱵᱩᱴᱟᱹ ᱨᱮ ᱟᱵᱚ ᱥᱟᱨᱡᱚᱢ ᱥᱟᱠᱟᱢ ᱛᱮ ᱥᱟᱨᱡᱚᱢ ᱵᱟᱦᱟ, ᱥᱟᱨᱡᱚᱢ ᱫᱷᱩᱲᱟᱹ ᱟᱛᱟᱨ ᱠᱟᱛᱮ ᱴᱷᱟᱹᱠᱩᱨ ᱴᱷᱮᱱ ᱜᱮᱵᱚᱱ ᱥᱩᱯᱨᱩᱫᱟ᱾ ᱥᱟᱠᱟᱢ ᱠᱚᱫᱚ ᱦᱩᱭᱩᱜ ᱠᱟᱱᱟ ᱫᱟᱨᱮ ᱨᱮᱱᱟᱜ ᱛᱤ ᱠᱟᱱᱟ᱾ ᱱᱚᱣᱟ ᱨᱮ ᱥᱟᱞᱳᱠ ᱥᱚᱝᱥᱞᱮᱥ ᱯᱨᱚᱠᱨᱤᱭᱟ ᱛᱟᱞᱟᱛᱮ ᱫᱟᱨᱮ ᱠᱚᱠᱚ ᱡᱚᱢ ᱮᱫᱟ᱾ ᱚᱱᱟᱛᱮ ᱥᱟᱨᱡᱚᱢ ᱫᱟᱨᱮ ᱫᱚ ᱚᱱᱮᱭᱟᱜ ᱥᱟᱠᱟᱢ ᱠᱟᱱᱟ᱾ ᱱᱚᱜᱼᱚ ᱱᱟ ᱥᱟᱨᱡᱚᱢ ᱫᱟᱨᱮ ᱨᱮ, ᱥᱟᱨᱡᱚᱢ ᱡᱮᱨ ᱨᱮ, ᱥᱟᱨᱡᱚᱢ ᱥᱟᱠᱟᱢ ᱨᱮ ᱮᱱᱴᱤ ᱵᱮᱠᱴᱮᱨᱤᱭᱟ ᱴᱨᱮᱱᱰ ᱢᱮᱱᱟᱜᱼᱟ, ᱢᱟᱹᱱᱢᱤᱭᱟᱜ ᱡᱤᱭᱚᱱ ᱵᱟᱧᱪᱟᱣ ᱨᱮᱱᱟᱜ ᱟᱫᱷᱟᱨ ᱢᱮᱱᱟᱜᱼᱟ᱾ ᱚᱱᱟᱛᱮ ᱡᱚᱛᱚ ᱥᱟᱠᱟᱢ ᱢᱚᱫᱽᱫᱷᱮ ᱨᱮᱜᱮ ᱵᱮᱠᱴᱮᱨᱤᱭᱟ ᱯᱷᱚᱨᱢᱚᱜ ᱨᱮ ᱨᱚᱦᱚᱲ ᱥᱟᱠᱟᱢ ᱨᱮ, ᱢᱮᱱᱠᱷᱟᱱ ᱥᱟᱨᱡᱚᱢ ᱥᱟᱠᱟᱢ ᱨᱮᱫᱚ ᱵᱮᱠᱴᱮᱨᱤᱭᱟ ᱵᱟᱝ ᱯᱷᱚᱨᱢᱚᱜᱼᱟ᱾ ᱟᱵᱚ ᱡᱚᱛᱚ ᱜᱩᱞᱳ ᱡᱮᱨ ᱢᱮᱱᱟᱜ ᱫᱚ, ᱱᱚᱣᱟ ᱡᱮᱨ ᱢᱩᱫᱽᱨᱮ ᱮᱠᱢᱟᱛᱨᱚ ᱫᱷᱩᱲᱟᱹ ᱨᱮᱜᱮ, ᱥᱟᱨᱡᱚᱢ ᱡᱮᱨ ᱨᱮᱜᱮ ᱮᱱᱴᱤᱵᱮᱠᱴᱮᱨᱤᱭᱟᱞ ᱴᱨᱮᱱᱰ ᱢᱮᱱᱟᱜᱼᱟ᱾ ᱱᱚᱣᱟ ᱜᱮ ᱡᱤᱵᱟᱱᱩᱭ ᱱᱟᱥᱟᱣᱟ᱾ ᱟᱨ ᱟᱵᱚᱣᱟᱜ ᱡᱤᱣᱤ ᱨᱮᱱᱟᱜ ᱡᱟᱦᱟᱸ ᱥᱟᱸᱦᱮᱫ, ᱱᱚᱣᱟ ᱫᱷᱩᱲᱟᱹ ᱨᱮᱱᱟᱜ ᱫᱷᱩᱣᱟᱹ ᱜᱮ ᱦᱟᱛᱟᱣ ᱫᱟᱲᱮᱭᱟᱜᱼᱟ᱾ ᱟᱵᱚ ᱚᱲᱟᱜ ᱨᱮ ᱡᱩᱫᱤ ᱢᱤᱫᱴᱟᱝ ᱜᱚᱭᱴᱷᱟ ᱵᱚᱱ ᱡᱩᱞ ᱠᱮᱫᱟ, ᱛᱩᱨ ᱛᱩᱨ ᱫᱷᱩᱣᱟᱹᱭᱮᱱᱟ, ᱚᱲᱟᱜ ᱟᱱᱫᱢᱟᱱᱫᱟ ᱡᱩᱫᱤ ᱡᱟᱱᱞᱟ ᱫᱚᱨᱡᱟ ᱵᱚᱱᱫᱚ ᱛᱟᱦᱮᱱᱟ, ᱦᱚᱲᱟᱜ ᱫᱚᱢ ᱵᱚᱱᱫᱚ ᱠᱟᱛᱮ ᱜᱚᱡ ᱫᱟᱲᱮᱭᱟᱜᱼᱟᱭ᱾ ᱢᱮᱱᱠᱷᱟᱱ ᱚᱱᱟ ᱫᱷᱩᱣᱟᱹ ᱨᱮ ᱡᱩᱫᱤ ᱟᱵᱚ ᱫᱷᱩᱲᱟᱹ ᱜᱩᱸᱰᱟᱹ ᱵᱚᱱ ᱮᱢ ᱟᱫᱟ, ᱫᱷᱩᱲᱟᱹ ᱡᱩᱫᱤ ᱚᱸᱰᱮ ᱟᱛᱟᱨᱮᱱᱟ, ᱱᱩᱭ ᱡᱤᱣᱤ ᱟᱹᱰᱤ ᱟᱭᱮᱥ ᱛᱮ ᱦᱟᱛᱟᱣ ᱫᱟᱲᱮᱭᱟᱜᱼᱟᱭ᱾ ᱛᱟᱨ ᱢᱟᱱᱮ ᱱᱚᱣᱟ ᱡᱤᱣᱤ ᱥᱚᱸᱜᱮ ᱚᱱᱟ ᱫᱷᱩᱲᱟᱹ ᱨᱮᱱᱟᱜ ᱡᱳᱜᱽ ᱢᱮᱱᱟᱜᱼᱟ᱾ ᱛᱚ ᱚᱱᱟᱛᱮ ᱱᱩᱭ ᱜᱮ ᱴᱷᱟᱹᱠᱩᱨ ᱜᱮ ᱥᱟᱹᱨᱤᱭᱟᱭ, ᱱᱩᱭ ᱜᱮ ᱡᱤᱣᱤ ᱠᱟᱱᱟᱭ, ᱱᱩᱭ ᱜᱮ ᱥᱟᱹᱨᱤ ᱥᱟᱨᱡᱚᱢ ᱠᱟᱱᱟᱭ᱾ ᱱᱩᱭᱟᱜ ᱱᱚᱣᱟ ᱡᱮᱨ ᱜᱮ ᱫᱷᱩᱲᱟᱹ ᱠᱟᱱᱟ ᱟᱨ ᱱᱩᱭᱟᱜ ᱡᱟᱦᱟᱸ ᱛᱤ ᱜᱮ ᱟᱵᱚᱣᱟᱜ ᱵᱚᱸᱜᱟ ᱥᱟᱠᱟᱢ ᱠᱟᱱᱟ, ᱵᱚᱸᱜᱟ ᱛᱤ ᱠᱟᱱᱟ᱾ ᱠᱟᱨᱚᱱ ᱫᱟᱨᱮ ᱠᱚᱫᱚ ᱥᱟᱞᱳᱠ ᱥᱚᱝᱥᱞᱮᱥ ᱯᱨᱚᱠᱨᱤᱭᱟ ᱛᱮ ᱛᱤ ᱛᱮᱠᱚ ᱡᱚᱢᱟ᱾ ᱟᱵᱚ ᱡᱮᱢᱚᱱ ᱥᱮᱨᱢᱟ ᱴᱤ ᱨᱮ ᱢᱟᱜᱽ ᱦᱩᱭ ᱞᱮᱱᱠᱷᱟᱱ ᱜᱮ, ᱢᱟᱜᱽ ᱯᱟᱲᱟᱣ ᱞᱮᱱᱠᱷᱟᱱ ᱜᱮ, ᱯᱩᱥ ᱢᱩᱪᱟᱹᱫ ᱞᱮᱱᱠᱷᱟᱱ ᱜᱮ ᱱᱟᱣᱟ ᱴᱩᱠᱩᱡ ᱨᱮᱵᱚᱱ ᱡᱚᱢᱟ᱾ ᱫᱟᱨᱮ ᱠᱚ, ᱥᱟᱨᱡᱚᱢ ᱫᱟᱨᱮ, ᱥᱟᱱᱟᱢ ᱫᱟᱨᱮ ᱜᱮ ᱢᱟᱨᱮ ᱴᱩᱠᱩᱡ ᱥᱮ ᱚᱱᱟ ᱥᱟᱠᱟᱢ ᱠᱚ ᱟᱲᱟᱜ ᱜᱤᱰᱤ ᱠᱟᱜᱼᱟ᱾ ᱴᱷᱤᱠ ᱚᱱᱟ ᱯᱩᱥ ᱨᱮᱱᱟᱜ ᱢᱩᱪᱟᱹᱫ ᱢᱟᱜᱽ ᱠᱷᱟᱱ ᱜᱮ ᱱᱟᱣᱟ ᱥᱟᱠᱟᱢ ᱠᱚ ᱜᱚᱡᱟᱣᱟ᱾ ᱩᱱᱠᱩᱣᱟᱜ ᱚᱱᱟ ᱱᱟᱣᱟ ᱥᱟᱠᱟᱢ ᱡᱮᱠᱚ ᱜᱚᱡᱟᱣ ᱠᱮᱫ ᱫᱚ, ᱱᱚᱣᱟ ᱥᱟᱠᱟᱢ ᱛᱮ ᱢᱤᱫ ᱥᱩᱨᱤᱭᱟᱹ ᱵᱷᱚᱨ ᱤᱥᱤᱱ ᱠᱟᱛᱮ ᱡᱚᱢᱟ᱾ ᱟᱵᱚ ᱡᱟᱦᱟᱸ ᱴᱩᱠᱩᱡ ᱵᱚᱱ ᱜᱤᱰᱤ ᱠᱮᱫ ᱫᱚ, ᱱᱟᱣᱟ ᱴᱩᱠᱩᱡ ᱵᱚᱱ ᱟᱹᱜᱩ ᱠᱮᱫ ᱫᱚ, ᱟᱨᱚ ᱢᱤᱫ ᱥᱮᱨᱢᱟ ᱫᱷᱩᱨᱤᱭᱟᱹ ᱵᱚᱱ ᱡᱚᱢᱟ᱾ ᱟᱵᱟᱨ ᱦᱤᱡᱩᱜ ᱠᱟᱱ ᱥᱟᱠᱨᱟᱛ ᱨᱮ ᱟᱵᱟᱨ ᱵᱚᱱ ᱜᱤᱰᱤᱭᱟ᱾ ᱱᱚᱜᱼᱚᱭ ᱡᱮ ᱢᱤᱫᱴᱟᱝ ᱯᱨᱚᱠᱨᱤᱛᱤ ᱥᱚᱸᱜᱮ, ᱫᱷᱟᱹᱨᱛᱤ ᱨᱮᱱᱟᱜ ᱫᱟᱨᱮ ᱥᱚᱸᱜᱮ, ᱫᱟᱨᱮ ᱱᱟᱹᱲᱤ ᱥᱚᱸᱜᱮ, ᱵᱤᱥᱮᱥ ᱠᱟᱛᱮ ᱥᱟᱨᱡᱚᱢ ᱫᱟᱨᱮ ᱥᱚᱸᱜᱮ ᱟᱵᱚᱣᱟᱜ ᱡᱤᱭᱚᱱ ᱰᱟᱸᱫᱟ ᱨᱮᱱᱟᱜ ᱟᱫᱷᱟᱨ ᱥᱟᱵ ᱢᱮᱱᱟᱜ ᱫᱚ, ᱚᱱᱟᱜᱮ ᱟᱵᱚᱣᱟᱜ ᱥᱟᱹᱨᱤ ᱥᱟᱨᱡᱚᱢ ᱠᱟᱱᱟ, ᱥᱟᱹᱨᱤ ᱫᱷᱚᱨᱚᱢ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ ᱨᱮ᱾